ᱪᱮᱫᱟᱜ ᱟᱞᱮᱭᱟᱜ ᱵᱚᱸᱜᱟ ᱵᱩᱨᱩ ᱵᱷᱮᱜᱟᱨ ᱜᱮᱭᱟ? ᱩᱱᱠᱩ ᱨᱮᱱ ᱡᱟᱦᱟᱸ ᱥᱟᱨᱱᱟ ᱢᱟᱭᱟ ᱡᱩᱫᱤ ᱠᱟᱱᱟᱭ, ᱚᱱᱟ ᱥᱟᱶᱛᱮ ᱪᱮᱫᱟᱜ ᱱᱩᱠᱩ ᱢᱟᱨᱟᱝ ᱵᱩᱨᱩ ᱡᱟᱦᱮᱨ ᱮᱨᱟ ᱠᱚ ᱞᱮᱠᱷᱟ ᱢᱤᱫᱮᱫ ᱠᱚᱣᱟ ᱩᱱᱠᱩ? ᱟᱪᱪᱷᱟ, ᱡᱟᱭᱦᱳᱠ, ᱟᱫᱚ ᱤᱧ ᱫᱚ ᱠᱟᱹᱴᱤᱡ ᱤᱧ ᱢᱩᱞᱞᱟᱭᱚᱱ ᱞᱮ ᱛᱟᱵᱚᱱ ᱜᱮ, ᱵᱟᱝ? ᱦᱳᱭ, ᱢᱟ, ᱦᱳᱭ᱾ ᱦᱮᱸ, ᱠᱟᱹᱴᱤᱡ ᱤᱧ ᱢᱩᱞᱞᱟᱭᱚᱱ ᱞᱮ ᱛᱟᱵᱚᱱ ᱜᱮ᱾ ᱱᱚᱜᱼᱚᱭ ᱡᱮ ᱚᱡᱤᱛ ᱵᱟᱹᱵᱩ ᱩᱱ ᱜᱷᱟᱹᱲᱤᱡ ᱮ ᱞᱟᱹᱭ ᱠᱮᱫ ᱛᱟᱵᱚᱱᱟ, ᱟᱹᱰᱤ ᱫᱟᱢᱟᱱ ᱠᱟᱛᱷᱟᱭ ᱞᱟᱹᱭ ᱠᱮᱫᱟ, ᱜᱳᱨᱟᱪᱟᱸᱫᱽ ᱵᱟᱹᱵᱩᱭ ᱞᱟᱹᱭ ᱠᱮᱫᱟ, ᱟᱹᱰᱤ ᱫᱟᱢᱟᱱ ᱠᱟᱛᱷᱟᱭ ᱞᱟᱹᱭ ᱠᱮᱫ ᱛᱟᱵᱚᱱᱟ᱾ ᱟᱨ ᱟᱢ ᱦᱚᱸᱢ ᱞᱟᱹᱭ ᱠᱮᱫ ᱛᱟᱵᱚᱱᱟ, ᱟᱢ ᱦᱚᱸ ᱚᱵᱚᱥᱥᱚ ᱜᱨᱚᱦᱚᱱᱡᱳᱜᱽᱜᱚ ᱠᱟᱛᱷᱟ ᱜᱮᱢ ᱞᱟᱹᱭ ᱠᱮᱫᱟ᱾ ᱨᱚᱵᱤ ᱴᱷᱟᱠᱩᱨ ᱢᱤᱫᱴᱟᱝ ᱠᱟᱛᱷᱟᱭ ᱞᱟᱹᱭ ᱠᱮᱫᱟ, "বহুদিন ধরে বহু ক্রোশ দূরে, বহু ব্যয় করে বহু দেশ ঘুরে, দেখিতে গিয়াছে সিন্ধু, দেখিতে গিয়াছে পর্বতমালা, দেখা হয় নাই চক্ষু মেলিয়া, একটি ধানের শীষের উপর একটি শিশির বিন্দু।" ᱱᱚᱜᱼᱚᱭ ᱡᱮ ᱢᱤᱫᱴᱟᱝ ᱮᱱᱟᱱ ᱠᱟᱛᱷᱟᱢ ᱞᱟᱹᱭ ᱠᱮᱫ ᱛᱟᱵᱚᱱᱟ ᱡᱮ ᱯᱟᱪᱮᱫ ᱦᱟᱸᱜ ᱤᱧ ᱥᱟᱨᱱᱟ ᱠᱚᱣᱟᱜ ᱤᱧ ᱠᱚᱵᱷᱟᱨ ᱫᱟ, ᱥᱟᱹᱨᱤ ᱫᱷᱚᱨᱚᱢ ᱯᱟᱪᱮᱫ ᱠᱚ ᱮᱴᱮᱠ ᱤᱧ, ᱢᱤᱰᱤᱭᱟ ᱠᱚ ᱮᱴᱮᱠ ᱵᱟᱲᱟᱭᱮᱫ ᱠᱚᱣᱟ᱾ ᱛᱚ ᱱᱚᱝᱠᱟᱱᱟᱜ ᱫᱚ ᱢᱩᱞᱚᱛᱚ ᱵᱟᱝ ᱦᱩᱭᱩᱜᱼᱟ᱾ ᱟᱢ ᱡᱟᱦᱟᱸ ᱡᱮᱢᱚᱱ ᱪᱷᱟᱛᱱᱟ ᱨᱮ ᱢᱮᱱᱟᱜ ᱢᱮ ᱛᱟᱵᱚᱱᱟ, ᱟᱢᱟᱜ ᱚᱲᱟᱜ ᱫᱩᱣᱟᱹᱨ, ᱟᱢᱟᱜ ᱯᱟᱥᱟᱯᱟᱥᱤ ᱡᱟᱭᱜᱟ ᱡᱩᱫᱤᱢ ᱢᱩᱞᱞᱟᱭᱚᱱᱟ, ᱚᱸᱰᱮ ᱜᱮᱢ ᱧᱮᱞ ᱫᱟᱲᱮᱭᱟᱜᱼᱟ ᱡᱮ ᱟᱵᱚᱣᱟᱜ ᱫᱷᱚᱨᱚᱢ ᱨᱮᱱᱟᱜ ᱵᱩᱴᱟᱹ ᱫᱚ ᱚᱸᱰᱮ ᱜᱮᱢ ᱯᱟᱸᱡᱟ ᱧᱟᱢ ᱫᱟᱲᱮᱭᱟᱜᱼᱟ᱾ ᱟᱨ ᱚᱱᱮ ᱡᱮᱢᱚᱱ ᱫᱤᱱ ᱠᱟᱞᱚᱢ ᱪᱷᱟᱛᱱᱟ ᱨᱮ ᱦᱩᱭᱮᱱ, ᱚᱸᱰᱮ ᱞᱮ ᱦᱚᱦᱚᱣᱟᱫ ᱢᱮ ᱛᱟᱦᱮᱸᱫ ᱥᱮ, ᱛᱤᱱᱟᱹᱜ ᱥᱟᱢᱮᱞᱟᱭ ᱛᱮᱵᱚᱱ ᱜᱟᱞᱢᱟᱨᱟᱣ ᱠᱮᱫᱟ, ᱠᱳᱱᱳ ᱮᱴᱠᱮᱴᱚᱬᱮ ᱵᱟᱝ ᱦᱩᱭ ᱞᱮᱱᱟ᱾ ᱟᱨ ᱟᱵᱚᱨᱮᱱ ᱛᱚᱢ ᱟᱸᱡᱚᱢ ᱠᱮᱫᱟ, ᱥᱟᱨᱱᱟ ᱨᱮᱱᱟᱜ ᱥᱳᱨᱥ, ᱥᱟᱹᱨᱤ ᱨᱮᱱᱟᱜ ᱥᱳᱨᱥ ᱮᱢ ᱟᱸᱡᱚᱢ ᱠᱮᱫᱟ, ᱥᱟᱹᱨᱤ ᱨᱮᱱᱟᱜ 10 ᱜᱟᱱᱰᱟ ᱥᱳᱨᱥ ᱮᱢ ᱧᱟᱢᱟ᱾ ᱟᱹᱰᱤ ᱜᱟᱱ ᱯᱩᱛᱷᱤ ᱯᱚᱛᱚᱵ ᱢᱮᱱᱟᱜ ᱛᱟᱵᱚᱱᱟ, ᱜᱳᱨᱟᱪᱟᱸᱫᱽ ᱵᱟᱹᱵᱩ ᱡᱟᱦᱟᱸᱭ ᱞᱟᱹᱭ ᱠᱮᱫᱟ, ᱟᱹᱰᱤ ᱜᱟᱱ ᱯᱩᱛᱷᱤ ᱯᱚᱛᱚᱵ ᱢᱮᱱᱟᱜ ᱛᱟᱵᱚᱱᱟ, ᱡᱟᱦᱟᱸ ᱯᱩᱛᱷᱤ ᱯᱚᱛᱚᱵ ᱛᱟᱞᱟᱛᱮ ᱥᱟᱹᱨᱤ ᱫᱷᱚᱨᱚᱢ ᱨᱮᱱᱟᱜ ᱨᱮᱦᱮᱫ ᱯᱟᱸᱡᱟ ᱧᱟᱢᱚᱜᱼᱟ᱾ ᱠᱤᱱᱛᱩ ᱥᱟᱨᱱᱟ ᱫᱷᱚᱨᱚᱢ ᱨᱮᱱᱟᱜ ᱨᱮᱦᱮᱫ ᱫᱚ ᱱᱚᱣᱟ ᱫᱚ ᱟᱡᱤᱵᱚᱱᱮᱢ ᱯᱟᱸᱡᱟᱭ ᱨᱮᱦᱚᱸ ᱠᱤᱱᱛᱩ ᱵᱟᱢ ᱧᱟᱢᱟ᱾ ᱟᱨ ᱢᱤᱫᱴᱟᱝ ᱠᱟᱛᱷᱟ, ᱦᱚᱸᱜᱼᱚᱭ ᱡᱮ ᱜᱩᱨᱩ ᱵᱟᱵᱟ ᱥᱚᱢᱟᱭ ᱠᱤᱥᱠᱩᱣᱟᱜ ᱠᱟᱛᱷᱟ, ᱠᱩᱠᱞᱤ, ᱦᱮᱸ, ᱱᱚᱰᱮ ᱵᱟᱦᱟᱜᱟᱲ ᱨᱮᱱ ᱢᱟᱨᱟᱝ ᱱᱟᱭᱠᱮ ᱥᱟᱞᱟᱜ ᱮᱢ ᱜᱟᱞᱢᱟᱨᱟᱣᱮᱫ ᱛᱟᱦᱮᱸᱫ᱾ ᱟᱫᱚ ᱤᱧᱟᱹᱜ ᱢᱮᱱ ᱫᱚ ᱱᱚᱣᱟ ᱜᱮ ᱡᱮ ᱡᱟᱦᱟᱸᱭ ᱦᱚᱲ ᱴᱷᱮᱱ ᱡᱟᱦᱟᱸ ᱠᱩᱠᱞᱤ ᱛᱟᱦᱮᱱᱟ, ᱤᱧ ᱫᱚ ᱩᱱᱤ ᱦᱚᱲ ᱜᱮ ᱥᱚᱨᱟᱥᱚᱨᱤ ᱠᱩᱞᱤᱧ ᱠᱟᱱᱟ᱾ ᱱᱤᱥᱟᱠᱚᱨ ᱵᱟᱹᱵᱩ, ᱯᱷᱳᱱ ᱠᱟᱹᱴᱤᱡ ᱢᱤᱭᱩᱴ ᱛᱟᱢ᱾ ᱦᱮᱸ, ᱟᱫᱚᱧ ᱢᱮᱱᱫᱟ, ᱡᱟᱦᱟᱸᱭ ᱦᱚᱲ ᱴᱷᱮᱱ ᱤᱧᱟᱹᱜ ᱠᱤᱱᱛᱩ ᱛᱳᱭᱨᱤᱜ ᱠᱟᱱᱟ, ᱯᱨᱚᱥᱱᱚ ᱛᱳᱭᱨᱤᱜ ᱠᱟᱱᱟ, ᱥᱚᱨᱟᱥᱚᱨᱤ ᱩᱱᱤ ᱴᱷᱮᱱ ᱤᱧ ᱤᱭᱟᱹᱭᱟ, ᱩᱱᱤ ᱴᱷᱮᱱ ᱤᱧ ᱠᱩᱠᱞᱤᱧ ᱫᱚᱦᱚᱭᱟ ᱡᱮ, "ᱜᱚᱢᱠᱮ, ᱱᱚᱣᱟ ᱫᱚ ᱱᱚᱝᱠᱟ ᱦᱩᱭ ᱞᱮᱱᱠᱷᱟᱱ ᱥᱮ ᱱᱚᱣᱟ ᱫᱚ ᱱᱚᱝᱠᱟ ᱠᱟᱱ ᱫᱚ ᱟᱞᱮ ᱞᱮ ᱢᱚᱱᱮᱭᱮᱫᱟ", ᱛᱚ ᱚᱱᱟᱨᱮ ᱪᱮᱫ ᱡᱩᱠᱛᱤ ᱮᱢᱟᱭ? ᱩᱱᱤ ᱱᱤᱥᱪᱚᱭ ᱦᱟᱸᱜ ᱢᱤᱫᱴᱟᱝ ᱡᱩᱠᱛᱤ ᱢᱮᱱᱟᱜᱼᱟ ᱟᱡ ᱯᱮᱪᱷᱚᱱ ᱨᱮ᱾ ᱦᱳᱭ᱾ ᱟᱫᱚ ᱱᱚᱣᱟ ᱠᱚᱫᱚ ᱦᱚᱸᱜᱼᱚ ᱱᱚᱝᱠᱟ ᱵᱷᱟᱵᱽᱛᱮ ᱠᱟᱹᱴᱤᱡ ᱠᱟᱹᱢᱤ ᱛᱟᱵᱚᱱ ᱢᱮ, ᱡᱚᱛᱚ ᱜᱮ ᱱᱟᱯᱟᱭ ᱜᱮ, ᱡᱚᱛᱚ ᱜᱮ ᱴᱷᱤᱠ ᱜᱮᱭᱟ᱾ ᱟᱨ ᱟᱢ ᱱᱤᱥᱥᱚᱱᱫᱮᱦᱮ ᱥᱟᱹᱨᱤ ᱫᱷᱚᱨᱚᱢ ᱟᱵᱚᱨᱮᱱ ᱡᱟᱦᱟᱸᱭ ᱠᱚ ᱢᱮᱱᱟᱜ ᱠᱚᱣᱟ, ᱩᱱᱠᱩ ᱴᱷᱮᱱ ᱪᱟᱞᱟᱜ ᱢᱮ, ᱠᱳᱱᱳ ᱮᱴᱠᱮᱴᱚᱬᱮ ᱵᱟᱝ ᱦᱩᱭᱩᱜᱼᱟ, ᱟᱥᱚᱜ ᱟᱹᱧ᱾ ᱠᱟᱨᱚᱱ ᱟᱵᱚ ᱫᱚ ᱢᱟᱹᱱᱢᱤ ᱠᱟᱱ ᱜᱮᱭᱟ ᱵᱚᱱ, ᱵᱩᱡᱽ ᱟᱵᱚᱱ ᱡᱚᱛᱚ ᱜᱮ᱾ ᱦᱮᱸ᱾ ᱡᱟᱭᱦᱳᱠ, ᱵᱟᱝ, ᱟᱹᱰᱤ ᱱᱟᱯᱟᱭ, ᱟᱹᱰᱤ ᱵᱮᱥ ᱥᱟᱸᱫᱮᱥ ᱜᱮ ᱱᱚᱣᱟ ᱫᱚ ᱦᱟᱸᱜ᱾ ᱦᱮᱸ, ᱦᱮᱸ᱾ ᱟᱨ ᱡᱟᱦᱟᱸ ᱨᱟᱭᱱᱟᱛᱷ ᱵᱟᱹᱵᱩ ᱡᱟᱦᱟᱸ ᱞᱟᱹᱭ ᱠᱮᱫᱟ, ᱡᱟᱦᱟᱸ ᱚᱱᱮ ᱢᱤᱫᱴᱟᱝ ᱠᱚᱱᱴᱨᱳᱵᱷᱟᱨᱥᱤ ᱞᱮᱠᱟ ᱦᱤᱡᱩᱜ ᱠᱟᱱᱟ ᱦᱟᱸᱜ ᱱᱤᱛᱚᱜ, ᱚᱱᱟ ᱫᱚ ᱮᱸᱰᱮᱠᱷᱟᱱ ᱡᱟᱭᱦᱳᱠ, ᱱᱚᱝᱠᱟ ᱢᱟᱫᱽᱫᱷᱚᱢ ᱛᱮᱜᱮ ᱜᱟᱞᱢᱟᱨᱟᱣ ᱛᱟᱵᱚᱱ ᱯᱮ, ᱦᱮᱸ, ᱥᱮ ᱜᱟᱞᱢᱟᱨᱟᱣ ᱟᱵᱚᱱ᱾ ᱨᱟᱭᱱᱟᱛᱷ ᱵᱟᱹᱵᱩᱭ ᱛᱟᱦᱮᱱᱟ, ᱦᱚᱭᱛᱳ ᱤᱧ ᱛᱟᱦᱮᱱᱟ, ᱵᱟᱠᱷᱟᱱ ᱜᱳᱨᱟᱪᱟᱸᱫᱽ ᱵᱟᱹᱵᱩᱭ ᱛᱟᱦᱮᱱᱟ, ᱦᱮᱸ᱾ ᱦᱳᱭ᱾ ᱟᱫᱚ ᱱᱚᱣᱟ ᱦᱚᱸ ᱴᱷᱤᱠ ᱜᱮᱭᱟ, ᱢᱟ ᱦᱟᱸᱜ ᱤᱧ ᱟᱹᱰᱤ ᱞᱚᱜᱚᱱᱤᱧ ᱵᱮᱵᱚᱥᱛᱷᱟᱭᱮᱫᱼᱟ, ᱚᱠᱟ ᱞᱮᱠᱟ ᱨᱮᱵᱚᱱ ᱨᱚᱯᱚᱲᱟ᱾ ᱟᱫᱚ ᱟᱡ ᱥᱟᱞᱟᱜ ᱠᱟᱹᱴᱤᱡ ᱤᱧ ᱨᱚᱯᱚᱲ ᱞᱮᱱ ᱜᱮ᱾ ᱦᱮᱸ, ᱡᱮ ᱨᱚᱯᱚᱲ ᱢᱮ᱾ ᱱᱚᱝᱠᱟ ᱱᱚᱝᱠᱟ ᱟᱢ ᱨᱚᱯᱚᱲ ᱜᱮ ᱞᱟᱜᱟᱣ ᱢᱮᱭᱟ, ᱠᱟᱨᱚᱱ ᱢᱤᱫᱴᱮᱱ ᱠᱟᱛᱷᱟᱢ ᱨᱚᱲ ᱠᱟᱜᱼᱟ, ᱢᱮᱱᱠᱷᱟᱱ ᱚᱱᱟ ᱫᱚ ᱯᱩᱨᱟᱹᱣ ᱞᱟᱜᱟᱜᱼᱟ ᱥᱮ᱾ ᱴᱷᱤᱠ, ᱴᱷᱤᱠ, ᱴᱷᱤᱠ᱾ ᱟᱨ ᱟᱫᱚ ᱚᱱᱟ ᱵᱟᱵᱚᱫ ᱛᱮ ᱱᱩᱠᱩ ᱠᱚ ᱤᱧ ᱠᱚ ᱯᱷᱳᱱ ᱠᱟᱣᱫᱤᱧᱟ, ᱟᱵᱚ ᱨᱚᱯᱚᱲ ᱠᱚ ᱨᱮᱵᱮᱱ ᱟᱠᱟᱱᱟ᱾ ᱟᱫᱚ ᱡᱟᱭᱦᱳᱠ, ᱟᱢ ᱚᱠᱟᱴᱟᱜ ᱰᱮᱴ ᱴᱟᱭᱤᱢ ᱮᱢ ᱞᱟᱹᱭᱮᱜᱼᱟ, ᱦᱮᱸ, ᱚᱱᱟ ᱠᱚ ᱞᱟᱹᱭ ᱛᱟᱢ᱾ ᱟᱨ ᱢᱤᱫᱴᱟᱝ ᱠᱟᱛᱷᱟᱧ ᱞᱟᱹᱭ ᱞᱮᱜᱮ, ᱱᱚᱜᱼᱚᱭ ᱡᱮᱢᱚᱱ ᱛᱚᱛᱛᱷᱚᱜᱚᱛᱚ ᱵᱮᱯᱟᱨ ᱦᱚᱸ ᱟᱢᱟᱜ ᱵᱷᱤᱰᱤᱭᱳ ᱨᱮᱜᱮ ᱧᱮᱞ ᱢᱮ ᱱᱟᱦᱟᱜ, ᱟᱢ ᱡᱟᱦᱟᱸ ᱠᱚ ᱵᱷᱤᱰᱤᱭᱳᱢ ᱟᱯᱞᱳᱰ ᱠᱟᱫᱟ, ᱚᱱᱟ ᱠᱚ ᱵᱷᱤᱰᱤᱭᱳ ᱨᱮᱜᱮ ᱢᱮᱱᱟᱜᱼᱟ ᱟᱵᱚᱨᱮᱱ 56 ᱠᱳᱴᱤ ᱵᱚᱸᱜᱟ ᱵᱩᱨᱩ ᱢᱮᱱᱟᱜ ᱠᱚᱣᱟ᱾ ᱦᱚᱞᱟ ᱢᱟᱦᱫᱮᱨ ᱡᱟᱦᱟᱸ ᱵᱷᱤᱰᱤᱭᱳᱢ ᱨᱤᱞᱤᱡᱽ ᱠᱟᱫᱟ ᱩᱱᱤᱭᱟᱜ, ᱚᱱᱟ ᱨᱮᱫᱚ ᱠᱤᱱᱛᱩ ᱢᱮᱱᱫᱟ 56 ᱠᱳᱴᱤ ᱵᱚᱸᱜᱟ ᱵᱩᱨᱩ ᱠᱟᱛᱷᱟ ᱫᱚ ᱵᱟᱹᱧ ᱞᱟᱹᱭ ᱠᱟᱫᱟ, 56 ᱠᱳᱴᱤ ᱵᱚᱸᱜᱟ ᱫᱟᱲᱮᱧ ᱞᱟᱹᱭ ᱠᱟᱫᱟ᱾ ᱟᱫᱚ ᱚᱱᱟ ᱠᱚᱫᱚ ᱢᱟ ᱡᱚᱛᱚ ᱯᱨᱩᱯᱷ ᱢᱮᱱᱟᱜ, ᱠᱚᱯᱤ ᱠᱟᱛᱮ ᱢᱮᱱᱟᱜᱼᱟ ᱡᱚᱛᱚ ᱠᱤᱪᱷᱩ ᱜᱮ, ᱠᱳᱱᱳ ᱚᱥᱩᱵᱤᱫᱷᱟ ᱵᱟᱹᱱᱩᱜᱼᱟ᱾ ᱦᱮᱸ᱾ ᱦᱳᱭ᱾ ᱟᱫᱚ SNB news ᱡᱟᱦᱟᱸ ᱢᱮᱱᱟᱜᱼᱟ, ᱚᱱᱟ ᱨᱮᱦᱚᱸ ᱠᱤᱪᱷᱩ ᱜᱟᱱ, ᱚᱱᱟ ᱠᱷᱚᱡ ᱜᱮ ᱦᱟᱸᱜ ᱱᱩᱭ ᱨᱟᱭᱱᱟᱛᱷ ᱜᱚᱢᱠᱮ ᱠᱟᱴ ᱦᱟᱛᱟᱣ ᱞᱮᱜᱼᱟ᱾ ᱛᱚ ᱚᱱᱟᱨᱮ ᱡᱟᱦᱟᱸ ᱞᱮᱠᱟᱭ ᱨᱚᱲ ᱠᱟᱱᱟ, ᱤᱧ ᱴᱳᱴᱟᱞ ᱵᱟᱹᱧ ᱧᱮᱞ ᱟᱠᱟᱫ ᱛᱟᱭᱟ᱾ SNB news ᱟᱜ᱾ ᱦᱳᱭ᱾ ᱵᱟᱝ, ᱵᱟᱝ, ᱟᱢ ᱴᱷᱮᱱᱟᱜ, ᱟᱢᱟᱜ ᱵᱷᱤᱰᱤᱭᱳ ᱨᱮᱦᱚᱸ ᱟᱢ ᱥᱟᱝ ᱦᱚᱸ ᱰᱷᱮᱨ ᱫᱤᱱ ᱞᱟᱦᱟ ᱨᱮᱱᱟᱜ ᱠᱟᱛᱷᱟ᱾ ᱚᱱᱟ ᱫᱚ, ᱚ, ᱟᱪᱪᱷᱟ, ᱟᱪᱪᱷᱟ, ᱟᱪᱪᱷᱟ᱾ ᱦᱟᱱᱮ ᱡᱟᱦᱟᱸᱭ ᱢᱚᱦᱟᱫᱮᱵ ᱤᱫᱤ ᱠᱟᱛᱮ ᱡᱟᱦᱟᱸ ᱵᱷᱤᱰᱤᱭᱳ ᱵᱟᱝ ᱵᱮᱱᱟᱣ ᱞᱮᱱᱟ? ᱚᱱᱟ ᱨᱮᱦᱚᱸ 56 ᱠᱳᱴᱤ ᱠᱟᱛᱷᱟ ᱞᱟᱹᱭ ᱢᱮᱱᱟᱜ ᱛᱟᱭᱟ᱾ ᱦᱮᱸ, ᱵᱟᱝ, ᱚᱱᱟ ᱠᱟᱣᱩᱱᱴᱤᱝ ᱫᱚᱭ ᱫᱤᱥᱟᱹᱭᱮᱫ ᱤᱧ ᱦᱚᱸ, ᱩᱱ ᱥᱚᱢᱚᱭ ᱨᱮᱜᱮᱭ ᱞᱟᱹᱭ ᱟᱠᱟᱫᱼᱟ ᱡᱮ ᱟᱵᱚᱨᱮᱱ ᱱᱤᱱᱟᱹᱜ ᱵᱚᱪᱷᱚᱨ ᱫᱷᱚᱨᱮ ᱱᱚᱝᱠᱟ ᱟᱵᱚᱣᱟᱜ ᱢᱮᱱᱟᱜ ᱛᱟᱵᱚᱱᱟ, ᱱᱤᱱᱟᱹᱜ ᱜᱟᱱ, ᱟᱹᱰᱤ ᱩᱛᱟᱹᱨ ᱠᱟᱛᱷᱟ ᱜᱮᱭ ᱞᱟᱹᱭ ᱟᱠᱟᱫᱼᱟ᱾ ᱦᱮᱸ, ᱟᱨ ᱢᱤᱫᱴᱟᱝ ᱠᱟᱛᱷᱟ ᱦᱩᱭᱩᱜ ᱠᱟᱱᱟ, ᱱᱚᱜᱼᱚᱭ ᱡᱚᱢ ᱥᱤᱢ ᱥᱮ ᱥᱤᱢ ᱡᱚᱢ ᱥᱮ ᱢᱮᱨᱚᱢ ᱡᱚᱢ, ᱱᱚᱣᱟ ᱫᱚ ᱟᱵᱚᱣᱟᱜ ᱫᱷᱚᱨᱢᱤᱭᱚ ᱵᱷᱟᱵᱟᱵᱮᱥ ᱨᱮ ᱟᱫᱚ ᱚᱱᱮ ᱚᱱᱟ ᱡᱤᱱᱤᱥᱤᱧ ᱞᱟᱹᱭᱫᱟ, ᱚᱱᱮ ᱡᱮ ᱡᱚᱢ ᱥᱤᱢ ᱥᱮ ᱥᱤᱢ ᱡᱚᱢ ᱥᱮ ᱢᱮᱨᱚᱢ ᱡᱚᱢ, ᱱᱚᱣᱟ ᱠᱚᱫᱚ ᱫᱷᱚᱨᱢᱤᱭᱚ ᱵᱷᱟᱵᱟᱵᱮᱜᱽ ᱨᱮ ᱟᱵᱚ ᱟᱜᱷᱟᱛ ᱮ ᱮᱢ ᱠᱟᱫᱟ᱾ ᱠᱟᱨᱚᱱ ᱡᱚᱢ ᱥᱤᱢ ᱫᱚ ᱟᱵᱚᱣᱟᱜ ᱢᱤᱫᱴᱟᱝ ᱟᱹᱰᱤ ᱢᱟᱨᱟᱝ ᱡᱤᱱᱤᱥ ᱠᱟᱱᱟ, ᱢᱟᱱᱮ ᱡᱟᱦᱟᱸ ᱞᱮᱠᱟᱱᱟᱜ ᱪᱷᱮᱞᱮ ᱠᱷᱮᱞᱟ ᱡᱤᱱᱤᱥ ᱫᱚ ᱵᱟᱝ ᱠᱟᱱᱟ᱾ ᱱᱚᱜᱼᱚ ᱱᱚᱝᱠᱟ ᱨᱚᱲ ᱯᱟᱨᱚᱢ ᱵᱮᱯᱟᱨ ᱦᱚᱸ ᱱᱟᱯᱟᱭ ᱫᱚ ᱵᱟᱝ ᱦᱩᱭ ᱠᱟᱱᱟ᱾ ᱦᱮᱸ, ᱱᱚᱜᱼᱚ ᱱᱚᱣᱟ ᱠᱚ ᱵᱤᱥᱚᱭ ᱤᱫᱤ ᱠᱟᱛᱮ ᱠᱟᱹᱴᱤᱡ ᱩᱱᱤ ᱥᱚᱸᱜᱮ ᱜᱟᱞᱚᱪ ᱨᱮᱱᱟᱜ ᱫᱚᱨᱠᱟᱨ ᱢᱮᱱᱟᱜ ᱠᱟᱫᱟ᱾ ᱦᱳᱭ, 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 ᱱᱤᱦᱟᱹᱛᱤ, ᱱᱤᱦᱟᱹᱛᱤ᱾ ᱟᱫᱚ ᱡᱟᱭᱦᱳᱠ, ᱤᱧ ᱦᱚᱸ ᱱᱚᱣᱟ ᱠᱟᱹᱴᱤᱡ ᱯᱮ ᱞᱟᱹᱭ ᱟᱹᱫᱤᱧᱟ, ᱠᱟᱨᱚᱱ ᱢᱤᱫᱴᱮᱡ ᱰᱟᱝᱨᱤ ᱡᱚᱠᱷᱚᱱ ᱜᱮ ᱚᱨ ᱤᱫᱤᱭᱟᱭ ᱜᱟᱹᱰᱤ, ᱟᱫᱚ ᱟᱹᱫ ᱵᱟᱭᱨᱮ ᱦᱟᱱᱛᱮ ᱱᱟᱛᱮ ᱪᱟᱞᱟᱜ ᱜᱮᱭᱟ᱾ ᱟᱫᱚ ᱢᱤᱫᱴᱮᱱ ᱜᱟᱹᱲᱣᱟᱹᱱ ᱡᱩᱫᱤ ᱛᱟᱦᱮᱱᱟ, ᱱᱤᱦᱟᱹᱛᱤ ᱟᱹᱫ ᱟᱹᱫ ᱛᱮᱜᱮ ᱚᱨᱟ᱾ ᱟᱫᱚ ᱡᱟᱭᱦᱳᱠ, ᱟᱯᱮ ᱡᱩᱫᱤ, ᱢᱟᱱᱟᱣᱮᱫ ᱯᱮᱭᱟᱹᱧ ᱡᱮ ᱚᱱᱠᱟᱱ ᱜᱟᱹᱲᱣᱟᱹᱱ ᱦᱚᱲ ᱞᱮᱠᱟᱜᱮ, ᱠᱟᱨᱚᱱ ᱥᱟᱶᱛᱟ ᱨᱮᱱᱟᱜ ᱟᱹᱰᱤ ᱩᱛᱟᱹᱨ ᱠᱟᱛᱷᱟ ᱛᱩᱱᱠᱷᱤ ᱛᱚᱞᱟᱥ ᱫᱚᱦᱚ ᱟᱠᱟᱫ ᱛᱟᱵᱚᱱᱟᱯᱮ᱾ ᱟᱫᱚ ᱴᱷᱤᱠ ᱜᱮᱭᱟ, ᱢᱟ ᱱᱚᱝᱠᱟ ᱤᱧ ᱫᱤᱥ ᱦᱩᱫᱤᱥ ᱤᱢᱟᱹᱧ ᱯᱮ ᱟᱨ ᱠᱟᱹᱴᱤᱡ ᱩᱱᱠᱩ ᱠᱚ ᱥᱟᱞᱟᱜ ᱫᱩᱲᱩᱵ ᱛᱤᱸᱜᱩ ᱨᱮᱱᱟᱜ ᱨᱟᱥᱛᱟ ᱵᱮᱱᱟᱣᱟᱹᱧ ᱯᱮ᱾ ᱱᱤᱦᱟᱹᱛᱤᱧ ᱨᱚᱯᱚᱲ ᱛᱟᱵᱚᱱᱟ, ᱥᱟᱱᱟᱢᱟᱜ ᱡᱟᱭᱜᱟ ᱨᱮᱜᱮᱧ ᱮᱴᱮᱱ ᱛᱟᱵᱚᱱᱟ, ᱡᱟᱦᱟᱸ ᱛᱤᱱᱟᱹᱜ ᱟᱵᱚᱣᱟᱜ ᱫᱷᱚᱨᱚᱢ ᱯᱩᱱᱟᱹᱭ ᱛᱷᱟᱱ ᱜᱟᱲ ᱛᱷᱟᱱ ᱠᱚ ᱢᱮᱱᱟᱜᱼᱟ᱾ ᱚᱱᱟ ᱞᱟᱹᱜᱤᱫ ᱢᱟ ᱢᱮᱛᱟᱜ ᱢᱮ, ᱜᱩᱜᱩᱞ ᱢᱤᱴ ᱨᱮ ᱨᱚᱯᱚᱲ ᱠᱮᱭᱟ ᱦᱟᱸᱜ᱾ ᱨᱟᱢᱞᱟᱞ ᱵᱟᱹᱵᱩ, ᱨᱟᱢᱞᱟᱞ ᱵᱟᱹᱵᱩ, 1 ᱢᱤᱱᱤᱴ᱾ ᱦᱚᱸ, ᱦᱚᱸ, ᱜᱚᱢᱠᱮ, ᱟᱸᱡᱚᱢᱮᱫ ᱟᱹᱧ, ᱦᱳᱭ᱾ ᱟᱸᱡᱚᱢ ᱢᱮ, ᱡᱚᱛᱚ ᱦᱚᱲ ᱜᱮ ᱱᱟᱜ ᱥᱟᱶᱛᱟ ᱵᱟᱧᱪᱟᱣ ᱨᱮᱱᱟᱜ ᱵᱚᱱ ᱠᱷᱚᱡ ᱠᱟᱱᱟ᱾ ᱟᱫᱚ ᱛᱮᱦᱮᱧ ᱠᱤᱪᱷᱩ ᱦᱚᱲ ᱪᱮᱫ ᱞᱮᱠᱟ, ᱱᱚᱜᱼᱚᱭ ᱥᱟᱵ ᱢᱮ, ᱟᱵᱚ ᱫᱚᱵᱚᱱ ᱞᱟᱹᱭ ᱠᱟᱱᱟ, ᱫᱮᱞᱟ ᱥᱮ ᱵᱚᱱ ᱫᱩᱲᱩᱵᱼᱟ ᱢᱤᱫ ᱴᱷᱮᱱ᱾ ᱫᱩᱲᱩᱵ ᱞᱮᱱᱠᱷᱟᱱ ᱜᱮ ᱱᱚᱜᱼᱚᱭ ᱵᱚᱱ ᱜᱟᱞᱢᱟᱨᱟᱣ ᱞᱮᱠᱷᱟᱱ ᱜᱮ ᱢᱤᱫᱴᱟᱝ ᱡᱟᱦᱟᱱᱟᱜ ᱜᱮ ᱵᱟᱝ, ᱢᱤᱫᱴᱟᱝ ᱡᱟᱭᱜᱟ ᱨᱮᱵᱚᱱ ᱦᱤᱡᱩᱜᱼᱟ ᱛᱚ᱾ ᱢᱮᱱᱠᱷᱟᱱ ᱡᱩᱫᱤᱢ ᱠᱷᱮᱭᱟᱞᱮᱫ ᱛᱟᱵᱚᱱᱟ, ᱧᱮᱞ ᱢᱮ, ᱟᱞᱮ ᱞᱮ ᱞᱟᱹᱭᱫᱟ ᱡᱮ ᱫᱩᱲᱩᱵ ᱦᱩᱭᱩᱜᱼᱟ, ᱠᱤᱱᱛᱩ ᱡᱟᱦᱟᱸᱭ ᱥᱟᱨᱱᱟ ᱠᱚ ᱞᱟᱹᱭᱫᱟ, ᱪᱮᱫᱟᱜ ᱫᱩᱲᱩᱵ ᱵᱟᱠᱚ ᱨᱮᱵᱮᱱ ᱠᱟᱱᱟ? ᱠᱷᱩᱫ ᱢᱟᱱᱮ ᱥᱟᱞᱠᱷᱟᱱ ᱢᱩᱨᱢᱩ ᱛᱚᱠ ᱱᱮᱣᱛᱟ ᱮᱢ ᱦᱩᱭ ᱠᱟᱱᱟ, ᱢᱮᱱᱠᱷᱟᱱ ᱵᱟᱭ ᱫᱩᱲᱩᱵᱼᱟ᱾ ᱟᱨ ᱱᱚᱜᱼᱚᱭ ᱛᱮᱦᱮᱧ ᱱᱩᱭ, ᱠᱷᱟᱹᱞᱤ ᱟᱢ ᱛᱷᱨᱩ ᱛᱮᱫᱚ ᱵᱟᱝ, ᱛᱮᱦᱮᱧ ᱟᱨᱚ ᱡᱟᱦᱟᱸ ᱠᱚ ᱢᱤᱰᱤᱭᱟ ᱠᱚ ᱢᱮᱱᱟᱜ ᱠᱚ ᱛᱟᱵᱚᱱᱟ, ᱛᱮᱦᱮᱧ ᱱᱩᱭ SNB news ᱡᱟᱦᱟᱸᱭ ᱦᱮᱱᱟᱭᱟ, ᱱᱩᱭᱟᱜ ᱛᱷᱨᱩ ᱛᱮᱦᱚᱸ ᱞᱟᱹᱭ ᱦᱩᱭ ᱠᱟᱱᱟ ᱡᱮ ᱵᱟᱦᱟ ᱜᱟᱲ ᱨᱤᱱᱤᱡ ᱡᱟᱦᱟᱸᱭ ᱱᱟᱭᱠᱮ, ᱟᱢ ᱦᱤᱡᱩᱜ ᱢᱮ ᱫᱩᱲᱩᱵ ᱢᱮ᱾ ᱩᱱᱤ ᱚᱠᱟᱨᱮ ᱞᱟᱹᱭᱫᱟ ᱤᱧᱟᱹᱜ ᱴᱟᱣᱟᱨ ᱵᱟᱹᱱᱩᱜᱼᱟ, ᱚᱠᱟᱨᱮ ᱞᱟᱹᱭᱫᱟ ᱤᱧ ᱫᱚ ᱵᱟᱹᱧ ᱪᱟᱞᱟᱜᱼᱟ, ᱤᱧ ᱴᱷᱮᱱ ᱠᱚ ᱦᱤᱡᱩᱜ ᱢᱟ, ᱤᱧᱟᱹᱜ ᱠᱚ ᱧᱮᱞ ᱢᱟ᱾ ᱟᱢ ᱫᱚ ᱡᱩᱫᱤ ᱥᱟᱹᱨᱤ ᱥᱟᱹᱨᱤ ᱜᱮ ᱥᱟᱶᱛᱟ ᱥᱩᱥᱟᱹᱨ ᱥᱟᱱᱟᱭᱮᱫ ᱢᱮᱭᱟ, ᱛᱟᱦᱞᱮ ᱢᱤᱫ ᱦᱚᱲᱮ ᱞᱟᱹᱞᱟᱹᱭ ᱠᱟᱱᱟ, ᱫᱩᱲᱩᱵ ᱪᱮᱫᱟᱜ ᱵᱟᱢ ᱫᱩᱲᱩᱵ ᱠᱟᱱᱟ? ᱛᱟᱛᱮ ᱟᱢᱟᱜ ᱡᱩᱫᱤ ᱥᱚᱴᱷᱤᱠᱟᱜ ᱡᱩᱫᱤ ᱠᱟᱱᱟ, ᱛᱟᱦᱞᱮ ᱫᱤᱥᱚᱢ ᱦᱚᱲ ᱠᱚ ᱟᱯᱱᱟᱨ ᱜᱮᱭᱟ᱾ ᱦᱳᱭ᱾ ᱟᱨ ᱢᱤᱫᱴᱟᱝ ᱠᱟᱛᱷᱟ ᱠᱟᱱᱟ, ᱦᱮᱸ, ᱛᱮᱦᱮᱧ ᱟᱸᱡᱚᱢ ᱢᱮ, ᱢᱤᱰᱤᱭᱟ ᱨᱮᱱᱟᱜ ᱢᱤᱫᱴᱟᱝ ᱵᱤᱥᱟᱞ ᱡᱟᱭᱜᱟ ᱠᱟᱱᱟ᱾ ᱦᱮᱸ, ᱢᱟᱱᱮ ᱱᱚᱣᱟᱛᱮ ᱢᱤᱫᱴᱟᱝ ᱵᱤᱨᱟᱴ, ᱢᱟᱱᱮ ᱢᱤᱫᱴᱟᱝ, ᱪᱮᱫ ᱤᱧ ᱞᱟᱹᱭᱟ, ᱱᱩᱠᱩ ᱦᱚᱸ ᱢᱤᱫᱴᱟᱝ ᱠᱚ, ᱢᱟᱱᱮ ᱥᱟᱶᱛᱟ ᱥᱩᱥᱟᱹᱨ ᱨᱮᱱᱟᱜ ᱠᱚ ᱠᱟᱹᱢᱤᱭᱮᱫᱟ, ᱠᱤᱱᱛᱩ ᱩᱱᱠᱩ ᱦᱚᱸ ᱵᱩᱡᱽ ᱦᱩᱭᱩᱜ ᱛᱟᱵᱚᱱᱟ ᱡᱮ ᱛᱮᱦᱮᱧ ᱱᱚᱣᱟ ᱥᱟᱶᱛᱟ ᱩᱫᱽᱫᱷᱟᱹᱨ ᱨᱮᱱᱟᱜ ᱠᱟᱹᱢᱤ ᱟᱨᱠᱤ᱾ ᱢᱮᱱᱠᱷᱟᱱ ᱟᱵᱚ ᱡᱩᱫᱤ ᱚᱱᱟ ᱵᱟᱵᱚ ᱵᱩᱡᱟ, ᱛᱟᱦᱚᱞᱮ ᱠᱷᱟᱱ ᱛᱮᱦᱮᱧ ᱠᱷᱟᱹᱞᱤ ᱦᱟᱹᱱᱤᱭᱟᱜ ᱠᱟᱛᱷᱟ ᱫᱚ ᱪᱮᱫ, ᱦᱟᱹᱱᱤ ᱵᱚᱱ ᱫᱳᱥᱟᱨᱚᱯᱮ ᱠᱟᱱᱟ ᱦᱟᱹᱱᱤ, ᱟᱨ ᱱᱩᱭ ᱵᱚᱱ ᱫᱳᱥᱟᱨᱚᱯᱮ ᱠᱟᱱᱟ, ᱵᱷᱤᱭᱩᱡᱽ ᱵᱟᱲᱦᱟᱣ ᱞᱟᱹᱜᱤᱫ ᱠᱤᱝᱵᱟ ᱢᱤᱫᱴᱟᱝ ᱱᱚᱰᱮ ᱠᱷᱚᱱ ᱢᱤᱫᱴᱟᱝ ᱚᱨᱛᱷᱚ ᱩᱯᱟᱨᱡᱚᱱ ᱞᱟᱹᱜᱤᱫ, ᱚᱱᱟ ᱫᱚ ᱟᱞᱟᱫᱟ ᱵᱤᱥᱚᱭ ᱠᱟᱱᱟ᱾ ᱠᱤᱱᱛᱩ ᱱᱚᱰᱮ ᱡᱩᱫᱤ ᱵᱚᱱ ᱧᱮᱞᱟ ᱡᱮ ᱱᱩᱠᱩ ᱢᱤᱰᱤᱭᱟ ᱠᱚᱦᱚᱸ ᱡᱩᱫᱤ ᱴᱷᱤᱠ ᱥᱚᱴᱷᱤᱠᱟᱜ ᱠᱚ ᱩᱭᱦᱟᱹᱨ ᱢᱟᱱᱮ ᱠᱟᱹᱢᱤᱭᱟᱠᱚ, ᱛᱟᱦᱚᱞᱮ ᱧᱮᱞ ᱢᱮ ᱢᱤᱰᱤᱭᱟ ᱢᱤᱫᱴᱟᱝ ᱮᱢᱚᱱ ᱵᱮᱯᱟᱨ ᱯᱟᱣᱟᱨ ᱠᱟᱱ ᱛᱟᱠᱚᱣᱟ, ᱠᱟᱨᱚᱱ ᱢᱤᱰᱤᱭᱟ ᱫᱚ ᱡᱷᱚᱛᱚ ᱠᱤᱪᱷᱩ ᱠᱚ ᱵᱟᱲᱟᱭᱟ᱾ ᱢᱤᱰᱤᱭᱟ ᱫᱚ ᱡᱷᱚᱛᱚ ᱨᱚᱠᱚᱢ ᱛᱚᱛᱛᱷᱚ ᱛᱟᱦᱮᱱᱟ᱾ ᱛᱮᱦᱮᱧ ᱚᱠᱟᱴᱟᱜ ᱥᱟᱹᱨᱤ ᱠᱟᱱᱟ, ᱚᱠᱟᱴᱟᱜ ᱮᱲᱮ ᱠᱟᱱᱟ, ᱚᱠᱟᱴᱟᱜ ᱵᱷᱩᱞ ᱠᱟᱱᱟ, ᱚᱠᱟᱴᱟᱜ ᱴᱷᱤᱠ ᱠᱟᱱᱟ, ᱚᱱᱟ ᱫᱚ ᱢᱤᱰᱤᱭᱟ ᱴᱷᱮᱱ ᱯᱳᱭᱞᱳ ᱛᱚᱛᱛᱷᱚ ᱛᱟᱦᱮᱱᱟ, ᱯᱳᱭᱞᱳ᱾ ᱠᱟᱨᱚᱱ ᱢᱤᱰᱤᱭᱟ ᱫᱚ ᱚᱱᱠᱟᱜᱮ ᱩᱱᱟᱹᱜ ᱵᱷᱤᱛᱨᱤ ᱠᱚ ᱵᱚᱞᱚ ᱫᱟᱲᱮᱭᱟᱜᱼᱟ᱾ ᱛᱟᱦᱚᱞᱮ ᱛᱮᱦᱮᱧ ᱡᱩᱫᱤ ᱛᱮᱦᱮᱧ ᱟᱵᱚ ᱠᱚ ᱡᱟᱦᱟᱸᱭ ᱢᱤᱰᱤᱭᱟ ᱨᱮᱵᱚᱱ ᱨᱚᱲ ᱮᱫᱟ, ᱢᱤᱰᱤᱭᱟ ᱛᱟᱞᱟ ᱛᱮᱵᱚᱱ ᱫᱤᱥᱚᱢ ᱦᱚᱲ ᱵᱚᱱ ᱩᱪᱷᱟᱹᱱᱮᱫ ᱠᱚᱣᱟ, ᱛᱟᱦᱚᱞᱮ ᱱᱩᱜᱼᱩ ᱱᱩᱠᱩ ᱡᱩᱫᱤ ᱥᱚᱴᱷᱤᱠ ᱴᱷᱤᱠ ᱴᱷᱟᱠ ᱵᱚᱱ ᱠᱟᱹᱢᱤᱭᱟ, ᱢᱟᱱᱮ ᱥᱟᱶᱛᱟ ᱥᱩᱥᱟᱹᱨ ᱞᱟᱹᱜᱤᱫ, ᱛᱟᱦᱚᱞᱮ ᱠᱷᱟᱱ ᱫᱚ ᱱᱚᱜᱼᱚ ᱱᱟ ᱠᱚ ᱛᱮᱦᱮᱧ ᱡᱟᱦᱟᱸ ᱟᱵᱚ ᱠᱚ ᱛᱟᱞᱟᱨᱮ ᱱᱚᱜᱼᱚᱭ ᱦᱤᱡᱩᱜ ᱠᱟᱱᱟ, ᱱᱚᱜᱼᱚᱭ ᱱᱩᱱᱟᱹᱜ ᱜᱟᱱ, ᱦᱮᱸ, ᱠᱷᱟᱹᱞᱤ ᱛᱮᱦᱮᱧ ᱥᱟᱹᱨᱤ ᱥᱟᱨᱱᱟ ᱨᱟᱯᱟᱪᱟᱜ ᱫᱚ ᱵᱟᱝ ᱠᱟᱱᱟ ᱛᱚ᱾ ᱦᱳᱭ, ᱨᱟᱯᱟᱪᱟᱜ ᱫᱚ ᱟᱭᱢᱟ ᱨᱚᱠᱚᱢ ᱦᱤᱡᱩᱜ ᱠᱟᱱᱟ᱾ ᱛᱟᱦᱚᱞᱮ ᱛᱮᱦᱮᱧ ᱱᱚᱜᱼᱚᱭ ᱠᱤᱪᱷᱩ ᱫᱚᱠᱚ ᱞᱟᱹᱭ ᱮᱫᱟ ᱡᱮ ᱤᱥᱞᱟᱢ ᱦᱚᱸ ᱠᱟᱱᱟ, ᱤᱥᱟᱹᱭ ᱦᱚᱸ ᱠᱟᱱᱟ, ᱟᱨ ᱠᱤᱪᱷᱩ ᱫᱚᱠᱚ ᱞᱟᱹᱭ ᱮᱫᱟ ᱦᱤᱱᱫᱩ ᱦᱚᱸ ᱠᱟᱱᱟ᱾ ᱟᱨ ᱛᱟᱦᱚᱞᱮ ᱥᱟᱹᱨᱤ ᱥᱟᱨᱱᱟ ᱫᱚ ᱢᱟᱨᱟᱝ ᱯᱷᱮᱠᱴᱚᱨ ᱫᱚ ᱵᱟᱝ ᱠᱟᱱᱟ᱾ ᱛᱟᱦᱚᱞᱮ ᱱᱩᱜᱼᱩ ᱱᱩᱠᱩ ᱦᱚᱲ ᱛᱟᱦᱚᱞᱮ ᱟᱢ ᱪᱤᱠᱟᱹᱛᱮᱢ ᱯᱟᱹᱛᱭᱟᱹᱣ ᱦᱚᱪᱚᱭᱮᱭᱟ? ᱥᱟᱹᱨᱤ ᱥᱟᱨᱱᱟ ᱯᱚᱨᱮ ᱨᱮᱱᱟᱜ ᱨᱟᱯᱟᱪᱟᱜ ᱠᱟᱱᱟ ᱛᱮᱦᱮᱧ, ᱴᱷᱤᱠ ᱜᱮᱭᱟ, ᱠᱤᱱᱛᱩ ᱱᱚᱰᱮ ᱡᱩᱫᱤ ᱟᱵᱚ ᱥᱚᱴᱷᱤᱠ ᱥᱟᱺᱦᱤᱡ ᱵᱚᱱ ᱱᱚᱜᱼᱚ ᱱᱟ ᱠᱚᱵᱚᱱ ᱥᱟᱵ ᱨᱟᱠᱟᱵᱟ, ᱱᱚᱜᱼᱚᱭ ᱡᱮ ᱡᱮᱢᱚᱱ ᱟᱢᱮᱢ ᱞᱟᱹᱭ ᱠᱮᱫᱟ ᱡᱮ ᱤᱧ ᱥᱟᱹᱨᱤ ᱫᱷᱚᱨᱚᱢ ᱨᱮᱱᱟᱜ ᱟᱹᱰᱤ ᱠᱤᱪᱷᱩ ᱜᱮ ᱵᱟᱹᱧ ᱵᱟᱲᱟᱭᱟ, ᱦᱚᱭᱛᱳ ᱵᱟᱹᱧ ᱧᱟᱢ ᱟᱠᱟᱫᱟ᱾ ᱛᱮᱦᱮᱧ ᱜᱳᱨᱟᱪᱟᱸᱫᱽ ᱵᱟᱹᱵᱩ ᱞᱟᱹᱭᱟᱫ ᱢᱮ ᱠᱤᱪᱷᱩ ᱤᱭᱟᱹ ᱠᱚᱦᱚᱸ, ᱯᱚᱛᱚᱵ ᱠᱚᱦᱚᱸ ᱧᱩᱛᱩᱢᱮ ᱞᱟᱹᱭᱟᱫ ᱢᱮ ᱡᱮ ᱚᱱᱟ ᱠᱚ ᱯᱟᱲᱦᱟᱣ ᱠᱟᱛᱮ ᱧᱮᱞ ᱢᱮ᱾ ᱟᱨ ᱠᱤᱪᱷᱩ ᱡᱤᱱᱤᱥ ᱫᱚ ᱥᱟᱵ ᱢᱮ ᱮᱠᱫᱚᱢ ᱢᱟᱱᱮ ᱜᱨᱟᱥ ᱨᱩᱴ ᱠᱷᱚᱱ ᱧᱟᱢᱚᱜᱼᱟ᱾ ᱟᱫᱚ ᱵᱟᱨᱮ ᱵᱟᱨᱮ ᱡᱤᱱᱤᱥ ᱞᱟᱹᱭ ᱦᱩᱭᱩᱜ ᱠᱟᱱᱟ᱾ ᱪᱮᱫ ᱞᱮᱠᱟ ᱤᱧᱟᱹᱜ ᱵᱷᱤᱰᱤᱭᱳ ᱡᱩᱫᱤ ᱦᱚᱭᱛᱳ ᱧᱮᱞ ᱢᱮ, ᱧᱮᱞ ᱟᱠᱟᱫᱟᱢ, ᱤᱧ ᱪᱮᱫ ᱤᱧ ᱞᱟᱹᱭ ᱠᱮᱫᱟ ᱡᱮ ᱥᱟᱱᱛᱟᱲ ᱥᱟᱶᱛᱟ ᱵᱚᱱ ᱪᱚᱨᱪᱟᱭ ᱢᱟ᱾ ᱪᱚᱨᱪᱟ ᱞᱮᱠᱷᱟᱱ ᱜᱮ ᱟᱵᱚᱣᱟᱜ ᱱᱚᱜᱼᱚ ᱱᱟ ᱡᱟᱦᱟᱸ ᱨᱟᱯᱟᱪᱟᱜ ᱠᱟᱱᱟ, ᱚᱱᱟ ᱨᱟᱯᱟᱪᱟᱜ ᱱᱟᱦᱟᱜ ᱵᱟᱝ ᱦᱤᱡᱩᱜᱼᱟ᱾ ᱠᱤᱱᱛᱩ ᱱᱚᱰᱮ ᱪᱤᱠᱟᱹᱜ ᱠᱟᱱᱟ, ᱥᱟᱱᱛᱟᱲ ᱥᱟᱶᱛᱟ ᱫᱚ ᱚᱠᱚᱭ ᱦᱚᱸ ᱵᱟᱠᱚ ᱪᱚᱨᱪᱟᱭᱮᱫᱟ, ᱠᱷᱟᱹᱞᱤ ᱦᱟᱹᱱᱤ ᱠᱚ ᱯᱷᱞᱳ ᱠᱟᱫᱮᱭᱟ, ᱱᱩᱭ ᱠᱚ ᱯᱷᱞᱳ ᱠᱟᱫᱮᱭᱟ᱾ ᱯᱷᱞᱳ ᱨᱮᱱᱟᱜ ᱠᱟᱛᱷᱟ ᱫᱚ ᱯᱚᱨᱮᱛᱮ ᱦᱩᱭᱩᱜᱼᱟ, ᱠᱟᱨᱚᱱ ᱥᱟᱱᱛᱟᱲ ᱥᱟᱶᱛᱟ ᱫᱚ ᱟᱵᱚ ᱫᱚ ᱯᱷᱮᱰᱟᱛ ᱨᱮ ᱢᱮᱱᱟᱜᱼᱟ᱾ ᱛᱟᱦᱚᱞᱮ ᱟᱨ ᱢᱤᱫᱴᱟᱝ ᱠᱟᱛᱷᱟ ᱧᱮᱞ ᱢᱮ, ᱟᱢ ᱢᱤᱫᱴᱟᱝ ᱱᱚᱜᱼᱚ ᱱᱟ ᱡᱤᱱᱤᱥ ᱠᱷᱮᱭᱟᱞ ᱫᱚᱦᱚᱭ ᱛᱟᱵᱚᱱ ᱢᱮ ᱡᱮ ᱢᱤᱫᱴᱟᱝ ᱫᱷᱚᱨᱚᱢ ᱨᱮᱱᱟᱜ ᱟᱹᱱ ᱟᱹᱨᱤ ᱢᱤᱫ ᱜᱮ ᱦᱩᱭᱩᱜᱼᱟ, ᱵᱟᱨᱭᱟ ᱯᱮᱭᱟ ᱵᱟᱭ ᱦᱩᱭᱩᱜᱼᱟ᱾ ᱟᱨ ᱡᱩᱫᱤ ᱵᱟᱨᱭᱟ ᱯᱮᱭᱟ ᱦᱩᱭᱩᱜᱼᱟ, ᱛᱟᱦᱚᱞᱮ ᱚᱱᱟ ᱫᱷᱚᱨᱚᱢ ᱢᱮᱱᱛᱮ ᱵᱟᱠᱚ ᱞᱟᱹᱭᱟ, ᱡᱮ ᱱᱚᱣᱟ ᱫᱚ ᱢᱤᱫᱴᱟᱝ ᱫᱷᱚᱨᱚᱢ ᱠᱟᱱᱟ ᱢᱮᱱᱛᱮ ᱵᱟᱠᱚ ᱞᱟᱹᱭᱟ᱾ ᱛᱟᱦᱚᱞᱮ ᱛᱮᱦᱮᱧ ᱧᱮᱞ ᱢᱮ, ᱡᱩᱫᱤ ᱡᱷᱚᱛᱚ ᱢᱟᱱᱮ ᱥᱟᱱᱛᱟᱲ ᱜᱮ ᱞᱟᱹᱭᱫᱟ, ᱡᱩᱫᱤ ᱟᱭᱢᱟ ᱥᱟᱱᱛᱟᱲ ᱜᱮ ᱡᱩᱫᱤ ᱥᱟᱨᱱᱟ ᱠᱚ ᱞᱟᱹᱭᱮᱫ ᱠᱷᱟᱱ, ᱤᱧ ᱵᱟᱛᱟᱣ ᱠᱤᱫᱟᱹᱧ, ᱥᱟᱨᱱᱟ ᱡᱩᱫᱤ ᱦᱩᱭᱩᱜᱼᱟ, ᱛᱟᱦᱚᱞᱮ ᱡᱟᱦᱟᱸᱭ ᱥᱟᱱᱛᱟᱲ ᱵᱟᱫ ᱛᱮᱦᱚᱸ ᱛᱚ ᱮᱴᱟᱜ ᱮᱴᱟᱜ ᱠᱚᱠᱚ ᱞᱟᱹᱭᱫᱟ ᱥᱟᱨᱱᱟ, ᱛᱟᱦᱚᱞᱮ ᱩᱱᱠᱩᱣᱟᱜ ᱟᱹᱱ ᱟᱹᱨᱤ ᱟᱨ ᱱᱩᱠᱩᱣᱟᱜ ᱟᱹᱱ ᱟᱹᱨᱤ ᱯᱟᱨᱛᱷᱚᱠᱠᱚ ᱦᱩᱭᱱᱟ ᱪᱤᱠᱟᱹᱛᱮ? ᱱᱚᱜᱼᱚ ᱱᱟ ᱠᱚ ᱠᱟᱹᱴᱤᱡ ᱟᱢ ᱥᱟᱵ ᱨᱟᱠᱟᱵ ᱛᱟᱵᱚᱱ ᱢᱮ ᱡᱟᱦᱟᱸᱭ ᱠᱚ᱾ ᱟᱹᱰᱤ ᱩᱛᱟᱹᱨ ᱜᱮ ᱱᱚᱣᱟ ᱠᱚ, ᱟᱹᱰᱤ ᱩᱛᱟᱹᱨ ᱚᱱᱠᱟᱱᱟᱜ ᱵᱷᱤᱛᱤᱨ ᱰᱤᱯᱞᱤ ᱵᱚᱞᱚ ᱠᱟᱛᱮ ᱤᱧ ᱧᱮᱞ ᱟᱠᱟᱫᱼᱟ, ᱟᱹᱰᱤ ᱩᱛᱟᱹᱨ ᱱᱚᱝᱠᱟᱱᱟᱜ ᱠᱚᱥᱪᱮᱱ ᱨᱟᱠᱟᱵᱼᱟ, ᱢᱮᱱᱠᱷᱟᱱ ᱵᱟᱭ ᱢᱤᱞᱟᱹᱜᱼᱟ, ᱚᱱᱟ ᱨᱮᱱᱟᱜ ᱡᱩᱠᱛᱤ ᱵᱟᱭ ᱦᱤᱡᱩᱜᱼᱟ, ᱵᱟᱭ ᱢᱤᱞᱟᱹᱜᱼᱟ᱾ ᱱᱚᱝᱠᱟᱱᱟᱜ ᱟᱹᱰᱤ ᱩᱛᱟᱹᱨ ᱠᱩᱠᱞᱤ ᱢᱮᱱᱟᱜᱼᱟ᱾ ᱥᱟᱶᱛᱮ ᱱᱩᱭ ᱥᱟᱞᱠᱷᱟᱱ ᱢᱩᱨᱢᱩ ᱜᱚᱢᱠᱮ ᱴᱷᱮᱱ ᱦᱚᱸ ᱱᱚᱣᱟ ᱠᱩᱠᱞᱤ ᱫᱚᱧ ᱫᱚᱦᱚ ᱟᱠᱟᱫᱼᱟ ᱡᱮ ᱟᱵᱚᱣᱟᱜ ᱡᱟᱦᱟᱸ ᱞᱮᱠᱟ ᱟᱵᱚᱣᱟᱜ ᱞᱮᱠ ᱵᱷᱮᱠ ᱠᱚ ᱢᱮᱱᱟᱜᱼᱟ, ᱥᱟᱨᱱᱟ ᱞᱮᱠᱟᱛᱮ ᱥᱟᱱᱟᱢ ᱦᱚᱲᱟᱜ ᱞᱮᱠ ᱵᱷᱮᱠ ᱱᱚᱣᱟ ᱠᱤ ᱢᱤᱞᱟᱹᱜᱼᱟ? ᱟᱨ ᱥᱳᱥᱟᱞ ᱢᱤᱰᱤᱭᱟ ᱨᱮᱫᱚ ᱦᱟᱸᱜ ᱚᱱᱟ ᱦᱚᱸ ᱵᱟᱝ ᱦᱮᱡ ᱟᱠᱟᱱᱟ᱾ ᱟᱫᱚᱭ ᱢᱮᱱᱮᱫᱼᱟ, ᱱᱤᱛ ᱫᱚ ᱚᱱᱟ ᱠᱚ ᱵᱟᱹᱧ ᱨᱚᱲ ᱛᱟᱵᱚᱱᱟ, ᱢᱟᱲᱟᱝ ᱥᱟᱨᱱᱟ ᱫᱷᱚᱨᱚᱢ ᱠᱚᱞᱟᱢ ᱠᱳᱰ ᱩᱰᱩᱠ ᱞᱮᱱ ᱜᱮ, ᱛᱟᱨᱯᱚᱨᱮ ᱦᱟᱸᱜ ᱵᱚᱱ ᱴᱷᱤᱠᱟ ᱞᱮᱠ ᱵᱷᱮᱠ ᱫᱚ ᱪᱮᱫ ᱠᱟᱱᱟ᱾ ᱟᱨ ᱞᱮᱠ ᱵᱷᱮᱠ ᱨᱮ ᱡᱩᱫᱤ ᱛᱟᱦᱮᱱ ᱠᱷᱟᱡ ᱫᱚ ᱡᱟᱦᱟᱸ ᱥᱮᱫ ᱵᱟᱢ ᱵᱷᱟᱜᱟᱣ ᱫᱟᱲᱮᱭᱟᱜᱼᱟ᱾ ᱚᱱᱠᱟ ᱠᱟᱛᱮ ᱤᱧ ᱦᱚᱸ ᱚᱱᱟ ᱠᱚᱫᱚ ᱵᱟᱹᱧ ᱥᱟᱵ ᱨᱟᱠᱟᱵ ᱟᱠᱟᱫᱟ᱾ ᱢᱮᱱᱠᱷᱟᱱ ᱱᱚᱝᱠᱟᱱᱟᱜ ᱠᱟᱛᱷᱟ ᱩᱱᱤᱭ ᱞᱟᱹᱭ ᱠᱮᱜᱼᱟ, ᱢᱮᱱᱫᱟᱭ, ᱱᱚᱣᱟ ᱫᱚ ᱦᱟᱸᱜ ᱯᱚᱨᱮ ᱤᱧ ᱨᱚᱲ ᱛᱟᱵᱚᱱᱟ, ᱱᱚᱝᱠᱟ ᱠᱩᱠᱞᱤ ᱩᱱᱤ ᱴᱷᱮᱱ ᱫᱚᱦᱚ ᱟᱠᱟᱫ ᱵᱟᱝ᱾ ᱟᱫᱚ ᱯᱚᱨᱮ ᱱᱚᱰᱮ ᱜᱮ ᱛᱚ ᱠᱟᱱᱟ, ᱯᱚᱨᱮ ᱫᱚ ᱪᱮᱫᱟᱜ? ᱢᱤᱫᱴᱟᱝ ᱠᱟᱛᱷᱟ ᱦᱩᱭᱩᱜ ᱠᱟᱱᱟ, ᱟᱵᱚ ᱡᱚᱠᱷᱚᱱ ᱵᱚᱱ ᱧᱟᱢᱟ, ᱤᱧ ᱞᱟᱹᱭᱫᱟᱹᱧ ᱴᱷᱤᱠ ᱜᱮᱭᱟ, ᱥᱟᱨᱱᱟ ᱡᱩᱫᱤ ᱠᱟᱱᱟ, ᱛᱟᱦᱚᱞᱮ ᱥᱟᱹᱨᱤ ᱜᱮᱛᱚ ᱟᱵᱚ ᱵᱚᱱ ᱵᱟᱧᱪᱟᱜᱼᱟ ᱥᱮ ᱦᱚᱲ ᱵᱚᱱ ᱧᱟᱢ ᱦᱚᱴᱚ ᱟᱠᱚᱣᱟ? ᱢᱟᱱᱮ ᱟᱵᱚᱨᱮᱱ ᱢᱟᱨᱟᱝ ᱵᱩᱨᱩ ᱠᱚ ᱢᱟᱱᱮ ᱠᱚ ᱵᱟᱧᱪᱟᱜ ᱟᱠᱚ ᱛᱚ, ᱚᱱᱟ ᱥᱟᱨᱱᱟ ᱞᱟᱹᱭ ᱠᱟᱛᱮ ᱫᱤᱥᱚᱢ, ᱢᱟᱱᱮ ᱣᱟᱨᱞᱰ ᱨᱮ ᱥᱮ ᱱᱚᱣᱟ ᱵᱷᱟᱨᱚᱛ ᱫᱤᱥᱚᱢ ᱨᱮ ᱛᱮᱦᱮᱧ ᱢᱟᱱᱮ ᱥᱟᱨᱱᱟ ᱞᱟᱹᱭ ᱞᱮᱠᱷᱟᱱ ᱜᱮ ᱮᱠᱫᱚᱢ ᱢᱟᱨᱟᱝ ᱵᱩᱨᱩᱣᱟᱜ ᱪᱤᱱᱦᱟᱹ ᱦᱤᱡᱩᱜᱼᱟ, ᱚᱱᱟ ᱠᱤ ᱦᱩᱭᱩᱜᱼᱟ? ᱢᱟᱱᱮ ᱥᱟᱨᱱᱟ ᱞᱟᱹᱭ ᱞᱮᱠᱷᱟᱱ ᱜᱮ ᱱᱩᱠᱩ ᱫᱚ ᱡᱟᱦᱮᱨ ᱵᱚᱸᱜᱟ ᱦᱚᱲ ᱠᱟᱱᱟ ᱠᱚ, ᱚᱱᱟ ᱠᱤ ᱢᱟᱱᱮ ᱵᱚᱱ ᱡᱤᱛᱠᱟᱹᱨ ᱫᱟᱲᱮᱭᱟᱜᱼᱟ? ᱥᱮ ᱯᱟᱞᱮᱱ ᱱᱚᱜᱼᱚᱭ ᱥᱟᱨᱱᱟ ᱞᱟᱹᱭ ᱞᱮᱠᱷᱟᱱ ᱜᱮ ᱱᱩᱠᱩᱣᱟᱜ ᱢᱟᱱᱮ ᱥᱟᱨᱱᱟ ᱵᱚᱸᱜᱟ ᱠᱚ ᱯᱟᱞᱮᱱ ᱠᱚ ᱡᱤᱛᱠᱟᱹᱨᱚᱜᱼᱟᱭ? ᱢᱤᱫᱴᱮᱱ ᱵᱷᱤᱰᱤᱭᱳ ᱡᱩᱫᱤᱢ ᱠᱷᱮᱭᱟᱞ ᱟᱠᱟᱫ ᱠᱷᱟᱱ, ᱢᱤᱫᱴᱟᱝ ᱠᱤᱪᱷᱩ ᱫᱤᱱ ᱢᱟᱲᱟᱝ ᱜᱮ ᱢᱤᱫᱴᱟᱝ ᱵᱷᱤᱰᱤᱭᱳ ᱵᱷᱟᱭᱨᱟᱞ ᱟᱠᱟᱱᱟ ᱱᱟᱦᱟᱜ᱾ ᱩᱱᱤ ᱞᱟᱹᱭᱫᱟᱭ, ᱩᱱᱤ ᱜᱤᱫᱽᱨᱟᱹ ᱞᱟᱹᱭᱫᱟᱭ, ᱥᱟᱨᱱᱟ ᱫᱚ ᱟᱞᱚᱯᱮ ᱞᱟᱹᱭᱟ ᱡᱮ ᱟᱞᱮᱭᱟᱜ ᱫᱚ ᱤᱭᱟᱹ ᱠᱟᱱ ᱛᱟᱞᱮᱭᱟ, ᱫᱷᱚᱨᱚᱢ ᱠᱟᱱ ᱛᱟᱞᱮᱭᱟ, ᱥᱟᱨᱱᱟ ᱫᱚ ᱟᱞᱮᱭᱤᱡ ᱵᱚᱸᱜᱟ ᱠᱟᱱ ᱛᱟᱞᱮᱭᱟ᱾ ᱛᱟᱦᱞᱮ ᱱᱚᱜᱼᱚᱭ ᱡᱮ ᱛᱮᱦᱮᱧ ᱩᱱᱠᱩ ᱠᱚ ᱞᱟᱹᱭᱫᱟ, ᱱᱩᱠᱩ ᱡᱟᱦᱟᱸᱭ ᱟᱨᱚ ᱠᱟᱱᱟ, ᱯᱟᱞᱮᱱ ᱩᱱᱠᱩᱣᱟᱜ ᱵᱚᱱ ᱡᱤᱛᱠᱟᱹᱨ ᱦᱚᱴᱚ ᱠᱟᱜ ᱠᱟᱱᱟ᱾ ᱢᱟᱱᱮ ᱢᱤᱰᱤᱭᱟ ᱫᱚ ᱱᱚᱜᱼᱚ ᱱᱚᱣᱟ ᱠᱚᱫᱚ ᱥᱟᱵ ᱨᱟᱠᱟᱵ ᱫᱚᱨᱠᱟᱨ ᱠᱟᱱᱟ ᱡᱮ ᱯᱟᱞᱮᱱ ᱥᱟᱨᱱᱟ ᱧᱩᱛᱩᱢ ᱠᱟᱛᱮ ᱮᱴᱟᱜ ᱦᱚᱲ ᱵᱚᱱ ᱡᱤᱛᱠᱟᱹᱨ ᱦᱚᱴᱚ ᱠᱟᱭ ᱠᱟᱱᱟ᱾ ᱦᱳᱭ᱾ ᱦᱮᱸ ᱥᱮ? ᱛᱟᱦᱞᱮ ᱚᱱᱟ ᱠᱚ ᱠᱩᱠᱞᱤ ᱠᱚ ᱫᱚᱦᱚ ᱱᱚᱣᱟ ᱢᱤᱫᱴᱮᱱ ᱟᱹᱰᱤ ᱢᱟᱨᱟᱝ ᱜᱮ ᱠᱩᱠᱞᱤ ᱦᱮᱡ ᱟᱠᱟᱱ ᱜᱮᱭᱟ᱾ ᱱᱚᱜᱼᱚᱭ ᱡᱮᱢᱚᱱ ᱟᱵᱚ ᱠᱩᱲᱵᱤ ᱠᱚ ᱵᱟᱵᱚᱱ ᱮᱥᱴᱤ ᱦᱚᱪᱚ ᱠᱚ ᱠᱟᱱᱟ, ᱠᱟᱨᱚᱱ ᱮᱥᱴᱤ ᱫᱚ ᱟᱵᱚᱣᱟᱜ ᱠᱟᱱᱟ, ᱱᱚᱝᱠᱟ ᱵᱚᱱ ᱢᱮᱱᱮᱜᱼᱟ ᱡᱮ ᱵᱟᱝ, ᱥᱟᱹᱨᱤ ᱫᱷᱚᱨᱚᱢ ᱫᱚ ᱟᱞᱮᱭᱟᱜ ᱠᱟᱱᱟ, ᱥᱟᱱᱛᱟᱲᱟᱜ ᱠᱟᱱᱟ, ᱢᱮᱱᱠᱷᱟᱱ ᱥᱟᱨᱱᱟ ᱠᱚᱫᱚ ᱵᱟᱞᱮ ᱵᱚᱞᱚ ᱦᱚᱪᱚ ᱟᱠᱚᱣᱟ ᱥᱮ ᱥᱟᱨᱱᱟ ᱵᱚᱸᱜᱟ ᱵᱟᱞᱮ ᱵᱚᱞᱚ ᱠᱚᱣᱟ᱾ ᱟᱫᱚ ᱱᱚᱣᱟ ᱦᱚᱸ ᱠᱩᱠᱞᱤ ᱦᱤᱡᱩᱜ ᱜᱮᱭᱟ, ᱢᱮᱱᱠᱷᱟᱱ ᱟᱞᱮ ᱡᱮ ᱡᱟᱦᱟᱸᱭ ᱵᱟᱹᱠᱤ ᱥᱟᱨᱱᱟ ᱥᱟᱨᱱᱟᱜ ᱠᱟᱱᱟ ᱠᱚ, ᱛᱟᱦᱚᱞᱮ ᱥᱟᱨᱱᱟ ᱵᱟᱞᱟ ᱪᱮᱫᱟᱜ ᱟᱞᱮ ᱵᱟᱠᱚ ᱵᱤᱨᱳᱫᱮᱫ ᱞᱮᱭᱟ? ᱪᱮᱫᱟᱜ ᱟᱞᱮᱭᱟᱜ ᱵᱚᱸᱜᱟ ᱵᱩᱨᱩ ᱵᱷᱮᱜᱟᱨ ᱜᱮᱭᱟ? ᱩᱱᱠᱩ ᱨᱮᱱ ᱡᱟᱦᱟᱸ ᱥᱟᱨᱱᱟ ᱢᱟᱭᱟ ᱡᱩᱫᱤ ᱠᱟᱱᱟᱭ, ᱚᱱᱟ ᱥᱟᱶᱛᱮ ᱪᱮᱫᱟᱜ ᱱᱩᱠᱩ ᱢᱟᱨᱟᱝ ᱵᱩᱨᱩ ᱡᱟᱦᱮᱨ ᱮᱨᱟ ᱠᱚ ᱞᱮᱠᱷᱟ ᱢᱤᱫᱮᱫ ᱠᱚᱣᱟ? ᱩᱱᱠᱩ ᱱᱚᱣᱟ ᱠᱩᱠᱞᱤ ᱦᱚᱸ ᱟᱞᱮ ᱴᱷᱮᱱ ᱦᱤᱡᱩᱜ ᱜᱮᱭᱟ ᱡᱮ ᱱᱚᱣᱟ ᱪᱮᱫᱟᱜ ᱱᱚᱝᱠᱟ ᱵᱟᱠᱚ ᱵᱤᱨᱳᱫᱮᱜᱼᱟ, ᱚᱱᱠᱟ ᱵᱷᱟᱵᱮ ᱪᱮᱫᱟᱜ ᱵᱟᱝ ᱵᱤᱨᱳᱫ ᱵᱟᱝ ᱦᱩᱭᱩᱜ ᱠᱟᱱᱟ? ᱡᱮ ᱟᱞᱮ ᱟᱫᱚ ᱚᱱᱟᱧ ᱞᱟᱹᱭᱟᱢ ᱠᱟᱱᱟ, ᱛᱮᱦᱮᱧ ᱟᱸᱡᱚᱢ ᱢᱮ᱾ ᱩᱱᱠᱩ ᱵᱟᱠᱚ ᱵᱤᱨᱳᱫ ᱮᱫᱟ ᱮᱭ ᱠᱟᱨᱚᱱ ᱛᱮᱜᱮ, ᱩᱱᱠᱩᱣᱟᱜ ᱜᱮᱛᱚᱢ ᱦᱟᱨᱟ ᱵᱩᱨᱩᱭᱮᱫᱟ᱾ ᱛᱮᱦᱮᱧ ᱥᱟᱨᱱᱟ ᱡᱩᱫᱤ ᱦᱩᱭᱩᱜᱼᱟ, ᱥᱟᱨᱱᱟ ᱵᱟᱝ ᱵᱤᱨᱳᱫ ᱨᱮᱱᱟᱜ ᱠᱟᱨᱚᱱ ᱫᱚ ᱦᱩᱭᱩᱜ ᱠᱟᱱᱟ ᱟᱢ ᱵᱚᱞᱚᱱ ᱢᱮ, ᱢᱮᱱᱠᱷᱟᱱ ᱟᱢᱟᱜ ᱫᱚ ᱵᱟᱝ ᱦᱟᱨᱟ ᱵᱩᱨᱩᱜ ᱠᱟᱱᱟ, ᱟᱢᱟᱜ ᱫᱚ ᱡᱟᱦᱮᱨ ᱡᱟᱱᱛᱷᱟᱲ ᱫᱚ ᱵᱟᱝ ᱵᱟᱧᱪᱟᱜᱼᱟ᱾ ᱥᱟᱨᱱᱟ ᱦᱩᱭ ᱞᱮᱱᱠᱷᱟᱱ ᱫᱚ ᱥᱟᱨᱱᱟ ᱢᱟᱭᱟ ᱵᱟᱧᱪᱟᱜᱼᱟᱭ᱾ ᱛᱟᱦᱞᱮ ᱥᱟᱨᱱᱟ ᱢᱟᱭᱟ ᱡᱩᱫᱤ ᱵᱟᱧᱪᱟᱜᱼᱟᱭ, ᱩᱱᱠᱩ ᱚᱵᱚᱥᱥᱚ ᱠᱚ ᱟᱠᱚ ᱠᱚ ᱮᱠᱥᱮᱯᱴ ᱢᱮᱭᱟ ᱟᱢ᱾ ᱛᱮᱦᱮᱧ ᱦᱤᱱᱫᱩ ᱨᱮ ᱟᱢ ᱡᱩᱫᱤᱢ ᱞᱟᱹᱭᱟ ᱦᱤᱱᱫᱩ ᱡᱟᱦᱟᱸ ᱞᱮᱠᱟ ᱜᱮᱢ ᱵᱚᱸᱜᱟᱭᱮᱱᱟ, ᱢᱟᱥᱮ ᱦᱤᱱᱫᱩ ᱞᱟᱹᱭ ᱢᱮᱥᱮ, ᱟᱠᱚ ᱟᱹᱰᱤ ᱞᱚᱜᱚᱱ ᱠᱚ ᱦᱟᱛᱟᱣ ᱢᱮᱭᱟ᱾ ᱛᱮᱦᱮᱧ ᱡᱟᱦᱟᱸᱭ ᱢᱩᱥᱞᱤᱢ, ᱟᱢ ᱢᱩᱥᱞᱤᱢ ᱞᱟᱹᱭ ᱢᱮ, ᱦᱟᱛᱟᱣ ᱢᱮᱭᱟ ᱠᱚ᱾ ᱢᱮᱱᱠᱷᱟᱱ ᱟᱵᱚ ᱡᱩᱫᱤ ᱟᱵᱚ ᱞᱮᱠᱟᱛᱮ ᱡᱟᱦᱟᱸᱭ ᱡᱩᱫᱤ ᱡᱟᱦᱮᱨ ᱵᱩᱴᱟᱹ ᱨᱮ ᱵᱚᱸᱜᱟᱜᱼᱟᱭ, ᱟᱵᱚ ᱵᱚᱱ ᱦᱟᱛᱟᱣ ᱫᱟᱲᱮᱭᱟᱭᱟ᱾ ᱢᱮᱱᱠᱷᱟᱱ ᱟᱵᱚ ᱞᱮᱠᱟᱛᱮ ᱡᱚᱠᱷᱚᱱ ᱡᱟᱦᱮᱨ ᱵᱩᱴᱟᱹ ᱨᱮ ᱵᱟᱭ ᱵᱚᱸᱜᱟᱜᱼᱟ, ᱛᱟᱦᱞᱮ ᱟᱢ ᱪᱤᱠᱟᱹᱛᱮᱢ ᱦᱟᱛᱟᱣᱮᱭᱟ? ᱛᱟᱦᱞᱮ ᱟᱵᱚ ᱚᱱᱟ ᱞᱟᱹᱜᱤᱫ ᱠᱟᱛᱮ ᱩᱱᱠᱩ ᱵᱟᱝ ᱠᱚ ᱵᱟᱫᱷᱟᱭᱮᱫᱟ, ᱥᱟᱨᱱᱟ ᱮᱴᱟᱜ ᱦᱚᱲ ᱵᱟᱠᱚ ᱵᱟᱫᱷᱟᱭᱮᱫᱟ ᱮᱭ ᱠᱟᱨᱚᱱ ᱛᱮᱜᱮ, ᱠᱟᱨᱚᱱ ᱥᱟᱨᱱᱟ ᱦᱩᱭ ᱞᱮᱱᱠᱷᱟᱱ ᱫᱚ ᱥᱟᱨᱱᱟ ᱦᱚᱲᱟᱜ ᱞᱟᱵᱷᱚᱢᱟᱱ ᱦᱩᱭᱩᱜᱼᱟ, ᱢᱟᱱᱮ ᱥᱟᱨᱱᱟ ᱢᱟᱭᱟ ᱵᱟᱧᱪᱟᱜᱼᱟᱭ᱾ ᱢᱮᱱᱠᱷᱟᱱ ᱟᱵᱚᱣᱟᱜ ᱪᱮᱫ ᱵᱟᱧᱪᱟᱜᱼᱟ? ᱟᱵᱚᱣᱟᱜ ᱠᱤ ᱢᱚᱬᱮ ᱥᱤᱥᱴᱮᱢ ᱵᱟᱧᱪᱟᱜᱼᱟ? ᱟᱵᱚᱣᱟᱜ ᱠᱤ ᱱᱚᱣᱟ ᱵᱟᱞᱟᱭᱟ ᱧᱮᱯᱮᱞ ᱡᱟᱦᱟᱸ ᱥᱤᱥᱴᱮᱢ ᱠᱚ ᱢᱮᱱᱟᱜᱼᱟ, ᱚᱱᱟ ᱠᱤ ᱚᱱᱟ ᱨᱮ ᱵᱟᱧᱪᱟᱜᱼᱟ? ᱟᱵᱚ ᱠᱤ ᱢᱟᱨᱟᱝ ᱵᱩᱨᱩ ᱢᱟᱱᱮ ᱵᱟᱧᱪᱟᱜᱼᱟᱭ? ᱢᱟᱨᱟᱝ ᱵᱩᱨᱩ ᱫᱚ ᱟᱫᱚᱜᱼᱟᱭ ᱛᱚ ᱵᱟᱹᱭ ᱵᱟᱹᱭᱛᱮ᱾ ᱱᱚᱣᱟᱴᱟᱜ ᱯᱮ ᱩᱭᱦᱟᱹᱨ ᱠᱟᱫᱟ, ᱢᱟᱱᱮ ᱠᱩᱞᱤ ᱠᱟᱫᱟ ᱯᱮ ᱥᱮ ᱵᱟᱝ? ᱵᱟᱝ, ᱱᱚᱣᱟ ᱮᱠᱫᱚᱢ ᱜᱮ ᱟᱹᱰᱤ ᱢᱟᱨᱟᱝ ᱢᱤᱫᱴᱮᱱ ᱯᱚᱭᱮᱱᱴ ᱠᱟᱱᱟ᱾ ᱱᱚᱣᱟ ᱥᱟᱹᱨᱤ ᱜᱮ ᱢᱤᱫᱴᱮᱱ ᱯᱚᱭᱮᱱᱴ ᱠᱟᱱ ᱜᱮᱭᱟ᱾ ᱨᱟᱢᱞᱟᱞ ᱵᱟᱹᱵᱩ᱾ ᱟᱨ ᱠᱩᱠᱞᱤ ᱠᱚᱦᱚᱸᱧ ᱫᱚᱦᱚ ᱞᱮᱜᱟᱣ ᱟᱠᱟᱫᱟᱹᱧ, ᱟᱫᱚ ᱡᱟᱦᱟᱸ ᱞᱮᱠᱟ ᱥᱟᱞᱠᱷᱟᱱ ᱢᱩᱨᱢᱩ ᱜᱚᱢᱠᱮ ᱴᱷᱮᱱ ᱟᱹᱰᱤ ᱩᱛᱟᱹᱨ ᱠᱩᱠᱞᱤ ᱱᱚᱝᱠᱟᱱᱟᱜ ᱫᱩᱲᱩᱵ ᱯᱟᱱᱛᱮ ᱦᱩᱭ ᱟᱠᱟᱱ ᱜᱮᱭᱟ᱾ ᱢᱮᱱᱟᱭ, ᱦᱚᱭᱛᱳ ᱱᱤᱛ ᱫᱚ ᱚᱱᱟ ᱠᱚᱫᱚ ᱮᱠᱫᱚᱢ ᱜᱮ ᱤᱧ ᱵᱚᱸᱜᱟ ᱵᱩᱨᱩ ᱞᱮᱠ ᱰᱷᱮᱠ ᱠᱟᱛᱷᱟ, ᱚᱱᱟ ᱠᱚᱫᱚ ᱵᱟᱹᱧ ᱨᱚᱲᱟ, ᱟᱨ ᱚᱱᱟ ᱠᱚᱫᱚ ᱢᱤᱰᱤᱭᱟ ᱨᱮᱦᱚᱸ ᱤᱧ ᱫᱚ ᱟᱯᱮ ᱥᱟᱞᱟᱜ ᱱᱚᱣᱟ ᱠᱚ ᱵᱟᱹᱧ ᱪᱚᱨᱪᱟ ᱫᱟᱲᱮᱭᱟᱜᱼᱟ᱾ ᱟᱨ ᱢᱤᱫᱴᱟᱝ ᱠᱟᱛᱷᱟ, ᱟᱢ ᱥᱟᱞᱠᱷᱟᱱ ᱵᱟᱹᱵᱩ ᱠᱩᱞᱤ ᱛᱟᱵᱚᱱ ᱢᱮ ᱡᱮ ᱟᱡ ᱢᱤᱫᱴᱟᱝ ᱚᱰᱤᱭᱳ ᱠᱞᱤᱯ ᱨᱮ ᱞᱟᱹᱭ ᱠᱮᱫᱟᱭ ᱡᱮ ᱡᱟᱦᱮᱨ ᱫᱚ ᱢᱟᱨᱮ ᱩᱭᱦᱟᱹᱨ ᱠᱟᱱᱟ, ᱡᱟᱦᱮᱨ ᱫᱚ ᱵᱟᱵᱚ ᱵᱚᱸᱜᱟᱭᱟ, ᱦᱟᱺᱰᱤ ᱵᱟᱵᱚ ᱪᱚᱰᱚᱨᱟ᱾ ᱦᱟᱺᱰᱤ ᱫᱚ ᱢᱟᱨᱮ ᱩᱭᱦᱟᱹᱨ ᱠᱟᱱᱟ, ᱟᱨ ᱡᱟᱦᱮᱨ ᱨᱮ ᱵᱟᱵᱚ ᱵᱚᱸᱜᱟᱭᱟ᱾ ᱟᱪᱪᱷᱟ, ᱱᱚᱣᱟᱴᱟᱜ ᱟᱢ ᱞᱟᱹᱭ ᱢᱮ ᱡᱮ ᱱᱚᱜᱼᱚᱭ ᱡᱮ ᱥᱳᱥᱟᱞ ᱢᱤᱰᱤᱭᱟ ᱨᱮ ᱨᱟᱣᱟᱜ ᱠᱟᱱ ᱫᱚ, ᱱᱚᱣᱟ ᱜᱚᱢᱠᱮ ᱛᱤᱱᱟᱹᱜ ᱥᱟᱹᱨᱤᱭᱟ? ᱟᱡ ᱪᱮᱫ ᱮ ᱞᱟᱹᱭᱟ? ᱦᱳᱭ᱾ ᱛᱟᱦᱞᱮ ᱢᱤᱫ ᱫᱷᱟᱣ ᱜᱟᱱ ᱛᱚ ᱱᱚᱣᱟ, ᱤᱧ ᱞᱟᱹᱭᱫᱟᱹᱧ ᱡᱟᱦᱮᱨ ᱵᱚᱸᱜᱟ ᱡᱩᱫᱤ ᱟᱡ ᱪᱟᱵᱟᱭ ᱞᱟᱹᱭᱫᱟ, ᱛᱟᱦᱞᱮ ᱱᱚᱣᱟ ᱨᱮ ᱠᱤ ᱛᱮᱦᱮᱧ ᱢᱤᱰᱤᱭᱟ ᱠᱚᱦᱚᱸ ᱠᱚ ᱥᱟᱯᱳᱨᱴ ᱮᱫᱟ ᱡᱮ ᱦᱮᱸ, ᱡᱟᱦᱮᱨ ᱵᱚᱸᱜᱟ ᱪᱟᱵᱟ ᱦᱚᱪᱚᱱᱤᱡ, ᱟᱵᱚ ᱫᱚ ᱤᱥᱟᱹᱭ ᱠᱚ ᱞᱮᱠᱟᱜᱮ ᱫᱷᱚᱨᱢᱚ ᱥᱛᱷᱟᱱ ᱢᱤᱫᱴᱟᱝ, ᱫᱷᱚᱨᱢᱚ ᱴᱷᱟᱶ ᱵᱚᱱ ᱵᱮᱱᱟᱣᱟ, ᱞᱟᱹᱭ ᱠᱮᱫᱟ, ᱡᱟᱦᱟᱸ ᱟᱡᱟᱜ ᱤᱭᱟᱹ ᱨᱮ ᱠᱟᱱᱟ, ᱟᱡᱟᱜ ᱵᱷᱚᱭᱮᱥ ᱠᱟᱱᱟ᱾ ᱟᱫᱚ ᱩᱱᱤ ᱛᱚ ᱚᱱᱟ ᱠᱩᱠᱞᱤ ᱜᱟᱱᱚᱜᱼᱟ ᱢᱤᱰᱤᱭᱟ ᱞᱮᱠᱟᱛᱮ, ᱡᱮ ᱜᱚᱝᱠᱮ ᱱᱚᱣᱟ ᱡᱮ ᱟᱢᱟᱜ ᱵᱷᱚᱭᱮᱥ ᱤᱧ ᱟᱸᱡᱚᱢᱚᱜ ᱠᱟᱱᱟ, ᱪᱮᱫ? ᱱᱤᱦᱟᱹᱛ ᱠᱩᱠᱞᱤ ᱜᱟᱱᱚᱜᱼᱟ᱾ ᱟᱫᱚ ᱱᱚᱝᱠᱟ ᱠᱟᱱᱟ, ᱟᱞᱮ ᱠᱩᱠᱞᱤ ᱦᱚᱸᱞᱮ ᱫᱚᱦᱚ ᱟᱠᱟᱫ, ᱡᱟᱦᱟᱸ ᱱᱩᱠᱩ ᱡᱩᱫᱤ ᱚᱱᱟ ᱠᱩᱠᱞᱤ ᱵᱟᱝ ᱪᱟᱞᱟᱣ ᱟᱠᱟᱱᱟ ᱥᱟᱞᱠᱷᱟᱱ ᱢᱩᱨᱢᱩ ᱴᱷᱮᱱ, ᱢᱮᱱᱠᱷᱟᱱ ᱩᱱᱤ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱠᱟᱹᱢᱤᱭᱟᱹ ᱠᱚ ᱯᱚᱱᱚᱛ ᱨᱮ, ᱱᱩᱠᱩ ᱴᱷᱮᱱ ᱠᱩᱠᱞᱤ ᱫᱚᱦᱚ ᱟᱠᱟᱱᱟ᱾ ᱟᱫᱚ ᱢᱮᱱᱮᱫᱼᱟ ᱠᱚ ᱡᱮ ᱩᱱᱤ ᱢᱟ ᱦᱟᱸᱜ ᱱᱚᱣᱟ ᱢᱚᱛᱚ ᱜᱮᱭ ᱯᱨᱚᱪᱟᱨ ᱮᱫᱟ, ᱱᱚᱝᱠᱟ ᱫᱚ ᱵᱟᱝ ᱠᱟᱱᱟ, ᱢᱮᱱᱠᱷᱟᱱ ᱡᱟᱦᱮᱨ ᱜᱟᱲ ᱵᱚᱱ ᱵᱟᱧᱪᱟᱣᱟ, ᱟᱨ ᱫᱷᱚᱨᱚᱢ ᱜᱟᱲ ᱵᱚᱱ ᱵᱟᱧᱪᱟᱣᱟ, ᱟᱹᱰᱤ ᱩᱛᱟᱹᱨ ᱠᱟᱛᱷᱟᱭ ᱞᱟᱹᱭᱮᱫ ᱜᱮᱭᱟ᱾ ᱟᱫᱚ ᱚᱱᱟ ᱠᱷᱟᱹᱛᱤᱨ ᱱᱩᱠᱩ ᱠᱚ ᱢᱮᱱᱮᱫᱼᱟ ᱡᱮ ᱚᱱᱟ ᱫᱚ ᱠᱟᱴ ᱟᱠᱟᱱᱟ, ᱜᱮᱫ ᱩᱰᱩᱠ ᱟᱠᱟᱱᱟ᱾ ᱚᱱᱟ ᱨᱮ ᱡᱩᱫᱤ ᱵᱤᱥᱛᱟᱨ ᱵᱚᱱ ᱟᱸᱡᱚᱢᱟ ᱵᱷᱤᱰᱤᱭᱳ, ᱛᱟᱦᱚᱞᱮ ᱱᱚᱣᱟ ᱵᱟᱜᱟᱣ ᱠᱟᱛᱮ ᱱᱤᱥᱪᱚᱭ ᱱᱚᱣᱟ ᱨᱮ ᱢᱤᱫᱴᱮᱱ ᱜᱟᱞᱢᱟᱨᱟᱣ ᱚᱱᱠᱟᱱᱟᱜ ᱢᱮᱱᱟᱜᱼᱟ, ᱚᱱᱟ ᱦᱚᱭᱛᱳ ᱩᱱᱤ ᱚᱠᱟᱴᱟᱜ ᱠᱟᱛᱷᱟ ᱠᱚ ᱩᱰᱩᱠ ᱟᱠᱟᱫ ᱛᱟᱭᱟ, ᱱᱚᱝᱠᱟ ᱠᱟᱛᱮ ᱟᱞᱮ ᱚᱱᱟ ᱠᱷᱚᱡ ᱵᱟᱞᱮ ᱩᱰᱩᱠ ᱫᱟᱲᱮ ᱠᱟᱣᱫᱟ᱾ ᱢᱮᱱᱠᱷᱟᱱ ᱱᱚᱣᱟ ᱵᱟᱱᱟᱨ ᱠᱟᱛᱷᱟ ᱜᱮ ᱢᱮᱱᱟᱜᱼᱟ, ᱡᱟᱦᱮᱨ ᱵᱚᱱ ᱵᱟᱧᱪᱟᱣᱟ ᱱᱚᱣᱟ ᱦᱚᱸ ᱢᱮᱱᱟᱜ ᱛᱟᱭᱟ, ᱟᱨ ᱡᱟᱦᱮᱨ ᱵᱟᱵᱚᱱ ᱪᱟᱞᱟᱜᱼᱟ ᱱᱚᱣᱟ ᱦᱚᱸ ᱢᱮᱱᱟᱜ ᱛᱟᱭᱟ᱾ ᱚᱱᱟ ᱫᱚ ᱟᱹᱞᱤᱧ ᱦᱚᱸ ᱞᱩᱛᱩᱨ ᱛᱮ ᱥᱮ ᱤᱧ ᱦᱚᱸᱧ ᱟᱸᱡᱚᱢ ᱟᱠᱟᱫᱟ᱾ ᱟᱪᱪᱷᱟ, ᱨᱟᱢᱞᱟᱞ ᱵᱟᱹᱵᱩ, ᱤᱧ ᱢᱤᱫᱴᱮᱱ ᱢᱮᱱ ᱮᱫᱟ, ᱟᱸᱡᱚᱢ ᱢᱮ᱾ ᱚᱸᱰᱮ ᱡᱚᱠᱷᱚᱱ ᱥᱟᱞᱠᱷᱟᱱ ᱢᱩᱨᱢᱩᱣᱟᱜ ᱠᱟᱛᱷᱟ ᱟᱵᱚ ᱵᱚᱱ ᱨᱟᱠᱟᱵ ᱠᱮᱫ ᱜᱮᱭᱟ, ᱟᱫᱚ ᱱᱩᱭ ᱫᱚ ᱨᱟᱡᱽᱟᱹᱨᱤ ᱨᱮᱱ ᱦᱚᱲ ᱠᱟᱱᱟᱭ ᱛᱚ, ᱟᱫᱚ ᱡᱟᱠ ᱜᱮ ᱩᱱᱤᱭᱟᱜ ᱠᱟᱛᱷᱟ ᱡᱚᱠᱷᱚᱱ ᱵᱚᱱ ᱨᱟᱠᱟᱵ ᱠᱮᱫ ᱜᱮᱭᱟ, ᱟᱫᱚ ᱚᱱᱟᱜᱮ ᱱᱟᱥᱮᱱᱟᱜ ᱟᱯᱮ ᱥᱮᱫ ᱠᱷᱚᱱᱟᱜ ᱠᱩᱠᱞᱤ ᱜᱮ, ᱟᱞᱮ ᱯᱟᱦᱴᱟ ᱛᱮᱢᱟ ᱵᱟᱭ ᱨᱚᱯᱚᱲ ᱠᱟᱱᱟ, ᱵᱟᱭ ᱫᱩᱲᱩᱵ ᱠᱟᱱᱟ, ᱟᱨ ᱯᱷᱳᱱ ᱠᱚᱦᱚᱸ ᱵᱟᱭ ᱨᱟᱠᱟᱵᱟ᱾ ᱟᱫᱚ ᱚᱱᱟᱜᱮ ᱟᱢ ᱱᱟᱥᱮᱱᱟᱜ ᱠᱩᱠᱞᱤ ᱛᱟᱵᱚᱱ ᱯᱮ᱾ ᱟᱡ ᱡᱟᱦᱟᱸ ᱠᱟᱛᱷᱟ ᱵᱟᱭ ᱵᱟᱠᱷᱮᱲ ᱮᱫᱟ ᱢᱮᱱᱛᱮ ᱞᱟᱦᱟᱛᱮ ᱫᱷᱚᱨᱚᱢ ᱧᱟᱢ ᱞᱮᱱ ᱜᱮᱥᱮ, ᱛᱟᱨᱯᱚᱨᱮ ᱦᱟᱸᱜ ᱚᱱᱟ ᱠᱚᱫᱚᱧ ᱵᱟᱠᱷᱮᱲᱟ᱾ ᱟᱫᱚ ᱜᱚᱢᱠᱮ, ᱱᱩᱭ ᱟᱵᱚ ᱥᱟᱱᱛᱟᱲ ᱠᱚ ᱛᱤᱱᱟᱹᱜ ᱦᱟᱸᱜ ᱵᱚᱠᱟ ᱵᱩᱡᱷᱟᱹᱣᱮᱫ ᱵᱚᱱᱟ, ᱱᱚᱣᱟ ᱱᱟᱥᱮᱱᱟᱜ ᱟᱵᱚᱣᱟᱜ ᱡᱩᱛ ᱠᱚᱛᱮ ᱪᱤᱱᱛᱟᱹ ᱵᱷᱟᱵᱽᱱᱟ ᱪᱮ᱾ ᱟᱪᱪᱷᱟ, ᱟᱵᱚ ᱫᱚ ᱦᱩᱲᱩ ᱵᱚᱱ ᱨᱚᱦᱚᱭ ᱞᱟᱦᱟᱭᱟ, ᱛᱟᱨᱯᱚᱨᱮ ᱵᱚᱱ ᱥᱤᱭᱟ? ᱨᱚᱦᱚᱭ ᱞᱮᱢᱟ ᱥᱮ, ᱛᱟᱨᱯᱚᱨᱮ ᱵᱚᱱ ᱥᱤᱭᱟ ᱦᱟᱸᱜ᱾ ᱟᱪᱪᱷᱟ, ᱟᱵᱚ ᱫᱚ ᱞᱟᱦᱟᱛᱮ ᱦᱩᱲᱩ ᱵᱚᱱ ᱜᱮᱫ ᱟᱹᱜᱩ ᱞᱟᱦᱟᱭᱟ, ᱛᱟᱨᱯᱚᱨᱮ ᱵᱚᱱ ᱠᱷᱟᱹᱨᱟᱹᱭᱟ? ᱥᱮ ᱞᱟᱦᱟ ᱛᱮᱵᱚᱱ ᱠᱷᱟᱹᱨᱟᱹᱭ ᱞᱟᱦᱟᱭᱟ, ᱛᱟᱨᱯᱚᱨᱮ ᱵᱚᱱ ᱜᱮᱫ ᱟᱹᱜᱩᱭᱟ? ᱟᱫᱚ ᱦᱚᱸᱜᱼᱚ ᱱᱟ ᱱᱟᱥᱮᱱᱟᱜ ᱡᱩᱛ ᱠᱚᱛᱮ ᱠᱩᱞᱤᱭ ᱛᱟᱵᱚᱱ ᱯᱮ᱾ ᱢᱮᱛᱟᱭ ᱯᱮ, "ᱦᱮᱸᱫᱟ ᱜᱚᱢᱠᱮ, ᱟᱢ ᱫᱚ ᱫᱷᱚᱨᱚᱢ ᱫᱚᱢ ᱢᱮᱱᱫᱟ ᱱᱚᱣᱟ, ᱟᱫᱚ ᱱᱚᱣᱟ ᱨᱮᱭᱟᱜ ᱫᱚ ᱱᱚᱝᱠᱟ ᱚᱱᱠᱟ ᱱᱩᱠᱩ ᱠᱚ ᱥᱟᱶᱛᱮ ᱱᱚᱜᱼᱚᱭ ᱢᱮᱥᱟᱜ ᱠᱟᱱᱟ ᱥᱮ ᱩᱢᱩᱠᱚᱜ ᱠᱟᱱᱟ, ᱛᱟᱦᱚᱞᱮ ᱟᱵᱚᱣᱟᱜ ᱫᱚ ᱚᱠᱟ ᱞᱮᱠᱟᱜᱼᱟ?" ᱟᱫᱚ ᱛᱮᱦᱮᱧ ᱫᱚ ᱵᱟᱝᱞᱮ ᱢᱮᱱᱫᱟ ᱢᱮᱱᱛᱮ ᱩᱱᱤ ᱪᱮᱫᱟᱜ ᱮ ᱢᱮᱱᱫᱟ? ᱢᱮᱱ ᱫᱟᱲᱮᱭᱟᱜᱼᱟ ᱠᱚ, ᱫᱚᱢᱮ ᱜᱮᱠᱚ ᱵᱟᱠᱷᱮᱲ ᱮᱫᱟ᱾ ᱱᱤᱛᱚᱜ ᱱᱚᱜᱼᱚᱭ ᱥᱟᱵ ᱢᱮ, ᱚᱠᱚᱭ ᱫᱚ ᱦᱟᱱᱮ ᱠᱚ ᱟᱡᱟᱱ ᱫᱟ, ᱟᱞᱞᱟᱭ ᱫᱟ ᱠᱚ, ᱵᱚᱦᱩᱛ ᱨᱚᱠᱚᱢ ᱮᱫᱟ ᱠᱚ᱾ ᱟᱫᱚ ᱟᱡ ᱮ ᱠᱚᱨᱟᱣ ᱫᱟᱲᱮᱭᱟᱜᱼᱟ, ᱚᱱᱟ ᱫᱚ ᱟᱞᱮ ᱫᱚ ᱵᱟᱝᱞᱮ ᱢᱮᱱᱫᱟ᱾ ᱟᱡ ᱫᱷᱚᱨᱚᱢᱮ ᱢᱮᱱ ᱫᱟᱲᱮᱭᱟᱜᱼᱟ, ᱚᱱᱟ ᱛᱮᱫᱚ ᱟᱞᱮ ᱫᱚ ᱟᱡ ᱚᱱᱟ ᱫᱷᱚᱨᱚᱢᱮ ᱯᱟᱹᱛᱭᱟᱹᱣ ᱫᱟᱲᱮᱭᱟᱜᱼᱟ, ᱚᱱᱟ ᱫᱷᱚᱨᱚᱢᱮ ᱠᱚᱨᱟᱣ ᱫᱟᱲᱮᱭᱟᱜᱼᱟ, ᱚᱱᱟ ᱛᱮᱦᱚᱸ ᱵᱟᱞᱮ ᱢᱮᱱᱫᱟ ᱪᱮᱫᱟᱜ ᱠᱚᱨᱟᱣ ᱮᱫᱟ, ᱪᱮᱫᱟᱜ ᱤᱭᱟᱹᱭᱮᱫᱟ᱾ ᱠᱤᱱᱛᱩ ᱟᱞᱮᱭᱟᱜ ᱢᱮᱱ ᱨᱮᱭᱟᱜ ᱫᱚ ᱱᱚᱣᱟ ᱜᱮ, ᱥᱟᱱᱛᱟᱲ ᱞᱮᱠᱟᱛᱮ ᱡᱚᱠᱷᱚᱱ ᱟᱵᱚ ᱵᱚᱱ ᱠᱷᱚᱡᱚᱜ ᱠᱟᱱᱟ, ᱡᱮᱢᱚᱱ ᱢᱤᱫ ᱵᱟᱨ ᱠᱟᱛᱷᱟ ᱠᱚ ᱨᱟᱠᱟᱵ ᱮᱫᱟ ᱱᱚᱰᱮ, ᱢᱮᱱ ᱫᱟᱠᱚ ᱟᱵᱚ ᱫᱚ ᱟᱹᱫᱤᱵᱟᱹᱥᱤ ᱢᱟᱱᱮ ST ᱜᱟᱛᱟᱠ ᱨᱮᱱ ᱦᱚᱲ ᱠᱟᱱᱟ ᱵᱚᱱ᱾ ᱟᱫᱚ ST ᱜᱟᱛᱟᱠ ᱨᱮ ᱡᱚᱠᱷᱚᱱ ᱢᱮᱱᱫᱟ, ST ᱜᱟᱛᱟᱠ ᱠᱷᱚᱱᱟᱜ ᱡᱩᱫᱤ ᱵᱚᱱ ᱪᱷᱟᱰᱟᱜᱼᱟ, ᱛᱟᱦᱚᱞᱮ ᱠᱷᱟᱱ ᱫᱚ ᱟᱵᱚᱣᱟᱜ ᱚᱥᱩᱵᱤᱫᱷᱟ᱾ ᱚᱱᱟ ᱦᱚᱛᱮᱡ ᱛᱮ ᱥᱟᱨᱱᱟ ᱫᱷᱚᱨᱚᱢ ᱠᱚ ᱢᱮᱱᱫᱟ, ᱡᱚᱛᱚ ᱦᱚᱲᱟᱜ ᱢᱤᱫᱴᱟᱝ ᱫᱷᱚᱨᱚᱢ ᱵᱚᱱ ᱠᱷᱚᱡᱚᱜᱼᱟ᱾ ᱟᱪᱪᱷᱟ, ᱱᱚᱜᱼᱚ ᱱᱚᱣᱟ ᱢᱤᱫᱴᱟᱝ ᱡᱩᱛ ᱠᱚᱛᱮ ᱩᱱᱠᱩ ᱠᱚ ᱡᱟᱦᱟᱸᱭ ᱠᱚ ᱚᱱᱠᱟ ᱠᱚ ᱵᱟᱠᱷᱮᱲ ᱮᱫᱟ, ᱩᱱᱠᱩ ᱠᱚ ᱱᱚᱣᱟ ᱠᱚ ᱠᱩᱞᱤ ᱠᱚ ᱛᱟᱵᱚᱱ ᱯᱮ, ᱟᱯᱮ ᱯᱮ ᱧᱟᱯᱟᱢ ᱠᱟᱱᱟ ᱛᱚ, ᱟᱫᱚ ᱢᱮᱛᱟ ᱠᱚᱯᱮ, ᱟᱵᱚᱣᱟᱜ ᱡᱚᱠᱷᱚᱱ ᱱᱚᱣᱟ ᱥᱚᱝᱵᱤᱫᱷᱟᱱ ᱨᱮ ᱡᱚᱠᱷᱚᱱ ᱥᱟᱱᱛᱟᱲᱤ ᱵᱷᱟᱥᱟ ᱟᱵᱚᱣᱟᱜ ᱤᱭᱟᱹᱭᱮᱱᱟ, ᱥᱤᱠᱨᱤᱛᱤᱭᱮᱱᱟ, ᱟᱫᱚ ᱟᱵᱚ ᱫᱚ ᱠᱤ ᱮᱥᱴᱤ ᱠᱷᱚᱱᱟᱜ ᱵᱚᱱ ᱪᱷᱟᱰᱟᱭᱮᱱᱟ? ᱟᱵᱚᱣᱟᱜ ᱵᱷᱟᱥᱟ ᱡᱚᱠᱷᱚᱱ ᱥᱤᱠᱨᱤᱛᱤᱭᱮᱱᱟ ᱮᱥᱴᱤ ᱨᱮ, ᱟᱵᱚ ᱛᱚ ᱥᱟᱱᱛᱟᱲᱤ ᱵᱷᱟᱥᱟ ᱥᱤᱠᱨᱤᱛᱤᱭᱮᱱ ᱛᱟᱵᱚᱱᱟ᱾ ᱦᱮᱸ᱾ ᱛᱟᱦᱞᱮ ᱟᱫᱚ ᱟᱵᱚ ᱠᱤ ᱮᱥᱴᱤ ᱠᱷᱚᱱ ᱵᱚᱱ ᱪᱷᱟᱰᱟᱭᱮᱱᱟ? ᱛᱟᱦᱞᱮ ᱡᱩᱫᱤ ᱵᱚᱱ ᱪᱷᱟᱰᱟᱣ ᱠᱟᱱᱟ, ᱛᱟᱦᱞᱮ ᱠᱷᱟᱱ ᱫᱚ ᱚᱱᱟ ᱵᱷᱟᱥᱟ ᱫᱚ ᱟᱫᱚ ᱱᱤᱛᱚᱜ ᱟᱱᱫᱳᱞᱚᱱ ᱞᱟᱜᱟᱜᱼᱟ ᱢᱮᱱᱛᱮ ᱱᱚᱣᱟ ᱵᱷᱟᱥᱟ ᱫᱚ ᱟᱞᱮ ᱫᱚᱞᱮ ᱵᱷᱩᱞ ᱟᱠᱟᱫᱟ᱾ ᱱᱚᱰᱮ ᱫᱚ ᱟᱞᱮᱭᱟᱜ ᱱᱚᱣᱟ ᱫᱚ ᱜᱮᱫ ᱠᱟᱛᱟ ᱞᱮᱯᱮ ᱟᱨ ᱮᱴᱟᱜ ᱞᱮ ᱦᱟᱛᱟᱣᱟ ᱟᱞᱮ ᱟᱹᱫᱤᱵᱟᱹᱥᱤ ᱞᱮᱠᱟᱛᱮ᱾ ᱟᱫᱚ ᱱᱚᱜᱼᱚᱭ ᱡᱮ ᱟᱵᱚ ᱛᱮᱦᱮᱧ ᱡᱟᱦᱟᱸ ᱟᱵᱚ ᱵᱚᱱ ᱤᱭᱟᱹᱭᱮᱫᱟ, ᱢᱟᱱᱮ ᱵᱚᱱ ᱨᱟᱯᱟᱪᱟᱜ ᱠᱟᱱᱟ ᱟᱵᱚᱣᱟᱜ ᱫᱚ ᱟᱹᱫᱤᱵᱟᱹᱥᱤ ᱠᱚᱣᱟᱜ ᱢᱤᱫᱴᱟᱝ ᱤᱭᱟᱹ᱾ ᱟᱫᱚ ᱱᱚᱜᱼᱚ ᱱᱚᱰᱮ ᱜᱮᱛᱚ ᱟᱵᱚ ᱫᱚ ᱡᱩᱫᱤ ᱤᱱᱟᱹ ᱦᱤᱞᱳᱜ ᱡᱩᱫᱤ ᱟᱵᱚ ᱥᱟᱱᱛᱟᱲᱤ ᱵᱷᱟᱥᱟ ᱡᱩᱫᱤ ᱟᱵᱚ ᱱᱚᱝᱠᱟ ᱵᱚᱱ ᱨᱟᱯᱟᱪᱟᱜ ᱠᱚᱜᱼᱟ ᱵᱟᱝ, ᱛᱮᱦᱮᱧ ᱱᱚᱣᱟ 2023, ᱢᱟᱱᱮ 20 ᱵᱚᱪᱷᱚᱨ ᱩᱢᱮᱨ ᱦᱩᱭᱱᱟ, ᱠᱤᱱᱛᱩ 20 ᱵᱚᱪᱷᱚᱨ ᱩᱢᱮᱨ ᱛᱮ ᱟᱵᱚ ᱫᱚ ᱛᱤ ᱨᱮᱦᱚᱸ ᱤᱭᱟᱹ ᱫᱚ ᱵᱟᱵᱚᱱ ᱧᱟᱢ ᱠᱮᱭᱟ, ᱵᱷᱟᱥᱟ ᱵᱟᱵᱚᱱ ᱧᱟᱢ ᱠᱮᱭᱟ᱾